ᱦᱮᱸ ᱛᱚ, ᱥᱟᱱᱟᱢ ᱫᱤᱥᱚᱢ ᱦᱚᱲ ᱠᱚ ᱞᱮᱥᱟᱲᱦᱮᱫ ᱜᱮ ᱜᱚᱰ ᱡᱚᱦᱟᱨ᱾ ᱢᱟ ᱜᱚᱢᱠᱮ, ᱟᱵᱮᱱ ᱦᱚᱸ ᱞᱮᱥᱟᱲᱦᱮᱫ ᱜᱮ ᱜᱚᱰ ᱡᱚᱦᱟᱨ᱾ ᱦᱮᱸ ᱜᱚᱢᱠᱮ, ᱡᱚᱦᱟᱨ, ᱡᱚᱦᱟᱨ᱾ ᱦᱮᱸ᱾ ᱛᱚ, ᱯᱳᱭᱞᱳ ᱛᱮ ᱟᱵᱚ ᱥᱟᱞᱟᱜ ᱡᱚᱯᱲᱟᱣ ᱨᱮ ᱢᱮᱱᱟᱜ ᱠᱤᱱᱟᱹ ᱚᱨᱡᱩᱱ ᱦᱟᱸᱥᱫᱟ ᱜᱚᱢᱠᱮ ᱛᱟᱹᱠᱤᱱ᱾ ᱛᱚ, ᱯᱳᱭᱞᱳ ᱛᱮ ᱜᱚᱢᱠᱮ, ᱟᱵᱮᱱᱟᱜ ᱩᱯᱨᱩᱢ ᱡᱩᱫᱤ ᱵᱮᱱ ᱞᱟᱹᱭᱟ, ᱟᱹᱰᱤ ᱜᱮ ᱱᱟᱯᱟᱭᱚᱜᱼᱟ᱾ ᱥᱟᱨᱦᱟᱣ ᱜᱮ᱾ ᱦᱳᱭ ᱜᱚᱢᱠᱮ, ᱟᱹᱞᱤᱧᱟᱜ ᱩᱯᱨᱩᱢ ᱫᱚ, ᱟᱹᱞᱤᱧ ᱫᱚ ᱱᱟᱦᱟᱜ ᱳᱰᱤᱥᱟ, ᱢᱚᱭᱩᱨᱵᱷᱚᱸᱡᱽ, ᱟᱨ ᱟᱞᱮ ᱫᱚ ᱵᱟᱵᱚᱱ ᱜᱷᱟᱹᱴᱤ ᱥᱟᱵ ᱰᱤᱵᱷᱤᱡᱚᱱ, ᱡᱟᱢᱫᱟ ᱵᱞᱚᱠ᱾ ᱟᱹᱛᱩ ᱫᱚ ᱱᱟᱦᱟᱜ ᱟᱵᱚ ᱟᱲᱟᱝ ᱛᱮᱫᱚ ᱜᱟᱹᱦᱨᱟᱹ ᱵᱚ ᱢᱮᱱᱟ, ᱟᱨ ᱱᱚᱝᱠᱟ ᱫᱤᱠᱩ ᱵᱟᱝᱞᱟ ᱛᱮᱫᱚ ᱜᱚᱦᱤᱨᱟ᱾ ᱦᱚᱸ᱾ ᱟᱭᱢᱟ ᱟᱭᱢᱟ ᱥᱟᱨᱦᱟᱣ ᱜᱚᱢᱠᱮ᱾ ᱜᱚᱢᱠᱮ᱾ ᱢᱟᱱᱮ, ᱪᱮᱫ ᱵᱟᱵᱚᱫ ᱵᱮᱱ ᱜᱟᱯᱟᱞᱢᱟᱨᱟᱣ ᱞᱟᱹᱜᱤᱫᱚᱜ ᱠᱟᱱᱟ? ᱫᱷᱚᱨᱢᱚ ᱧᱩᱛᱩᱢ ᱛᱮ ᱡᱟᱦᱟᱸ ᱨᱟᱯᱟᱪᱟᱜ ᱟᱨ ᱫᱷᱚᱨᱢᱚ ᱟᱵᱚ ᱪᱮᱫ ᱞᱮᱠᱟ ᱵᱚ ᱢᱟᱱᱟᱣᱮᱫᱼᱟ, ᱚᱱᱟ ᱠᱚ ᱱᱟᱦᱟᱜ᱾ ᱟᱫᱚ ᱫᱷᱚᱨᱢᱚ ᱪᱮᱫ ᱠᱟᱱᱟ? ᱟᱨ ᱫᱷᱚᱨᱢᱚ ᱡᱟᱦᱟᱸ ᱵᱚᱸᱜᱟ ᱧᱩᱛᱩᱢ ᱛᱮ ᱡᱟᱦᱟᱸ ᱫᱷᱚᱨᱢᱚ ᱵᱚᱸᱜᱟ ᱪᱮᱫ ᱠᱟᱱᱟ? ᱚᱱᱟ ᱠᱚ ᱱᱟᱦᱟᱜ᱾ ᱵᱚᱸᱜᱟ ᱚᱠᱟ ᱞᱮᱠᱟ ᱚᱠᱚᱭ ᱵᱚ ᱢᱟᱱᱟᱣᱮᱫᱼᱟ? ᱪᱮ ᱫᱷᱚᱨᱢᱚ ᱪᱮᱫ ᱞᱮᱠᱟ ᱵᱚ ᱢᱟᱱᱟᱣᱮᱫᱼᱟ? ᱚᱱᱟ ᱠᱚ᱾ ᱦᱮᱸ᱾ ᱠᱷᱤᱫᱽᱨᱤ ᱨᱟᱛ ᱞᱟᱝ ᱜᱟᱞᱢᱟᱨᱟᱣᱟ᱾ ᱦᱮᱸ, ᱦᱮᱸ᱾ ᱦᱮᱸ, ᱫᱷᱚᱨᱢᱚ ᱫᱚ ᱚᱠᱟ ᱠᱚ ᱢᱮᱱᱫᱟ ᱟᱨ ᱚᱠᱚᱭ ᱫᱷᱚᱨᱚᱢ ᱠᱟᱱᱟᱭ ᱥᱮ ᱫᱷᱚᱨᱚᱢ ᱜᱩᱨᱩ ᱥᱮ ᱪᱤᱞᱤ ᱵᱮᱱ ᱞᱟᱹᱭᱫᱟ, ᱚᱱᱟ ᱠᱚ ᱠᱟᱹᱴᱤᱡ ᱰᱤᱥᱠᱟᱥ ᱠᱟᱛᱮ ᱵᱮᱱ ᱞᱟᱹᱭ ᱞᱮᱠᱷᱟᱱ ᱫᱚ ᱱᱟᱯᱟᱭᱚᱜᱼᱟ᱾ ᱱᱟᱯᱟᱭ, ᱱᱟᱯᱟᱭ᱾ ᱟᱫᱚ ᱧᱮᱞ ᱵᱤᱱ, ᱫᱷᱚᱨᱢᱚ ᱢᱮᱱ ᱞᱮᱠᱷᱟᱱ ᱟᱵᱚ ᱫᱚ ᱡᱚᱛᱚ ᱢᱟᱹᱱᱢᱤ ᱞᱮᱠᱟᱜᱮ ᱢᱮᱱ ᱞᱮᱠᱷᱟᱱ 80 ᱵᱷᱟᱜᱽ ᱦᱚᱲ ᱫᱚ ᱱᱟᱦᱟᱜ ᱟᱸᱫᱷᱟ ᱯᱟᱹᱛᱭᱟᱹᱣ ᱞᱮᱠᱟ ᱛᱮᱜᱮ ᱢᱮᱱᱟᱜ ᱟᱠᱟᱫ ᱵᱚᱱᱟ, ᱚᱱᱟ ᱞᱮᱠᱟ ᱛᱮᱜᱮ ᱦᱟᱸᱜ ᱵᱚ ᱯᱟᱞᱚᱱᱮᱜᱼᱟ, ᱟᱹᱞᱤᱧᱟᱜ ᱵᱤᱪᱟᱹᱨ ᱛᱮᱫᱚ᱾ ᱦᱮᱸ᱾ ᱦᱮᱸ᱾ ᱡᱮᱞᱮᱠᱟ, ᱧᱮᱞ ᱵᱤᱱ, ᱱᱤᱛᱚᱜ ᱟᱹᱵᱤᱱ ᱦᱚᱸ ᱱᱟᱜ ᱥᱟᱬᱮᱥ ᱜᱤᱫᱽᱨᱟᱹ ᱠᱟᱱᱟᱵᱤᱱ, ᱠᱚᱲᱟ ᱠᱟᱱᱟᱵᱤᱱ᱾ ᱟᱵᱚ ᱱᱚᱜᱼᱚᱭ ᱪᱟᱸᱫᱚ, ᱟᱨ ᱵᱟᱠᱷᱟᱱ ᱟᱵᱚ ᱱᱚᱣᱟ ᱡᱟᱦᱟᱸ ᱵᱚ ᱢᱮᱛᱟᱜ ᱠᱟᱱᱟ ᱫᱤᱥᱚᱢ ᱪᱮ ᱯᱨᱤᱛᱷᱤᱵᱤ, ᱦᱮᱸ? ᱟᱨ ᱱᱩᱠᱩ ᱤᱯᱤᱞ ᱠᱚ, ᱧᱮᱞ ᱠᱚᱵᱤᱱ, ᱱᱚᱣᱟ ᱠᱚᱫᱚ ᱡᱚᱛᱚ ᱱᱟᱜ ᱟᱸᱫᱷᱟ ᱞᱮᱠᱟ ᱛᱮᱜᱮ ᱵᱚ ᱢᱟᱱᱟᱣ ᱟᱠᱟᱫᱼᱟ᱾ ᱟᱵᱚ ᱫᱚᱵᱚ ᱵᱟᱲᱟᱭ ᱠᱟᱱ ᱜᱮᱭᱟ, ᱪᱟᱸᱫᱚ ᱫᱚ ᱢᱤᱫ ᱴᱷᱮᱱ ᱜᱮ ᱢᱮᱱᱟᱭᱟ, ᱫᱤᱥᱚᱢ ᱜᱮ ᱟᱹᱪᱩᱨᱚᱜ ᱠᱟᱱᱟ, ᱦᱮᱸᱥᱮ? ᱛᱚ ᱡᱚᱛᱚ ᱵᱚ ᱢᱟᱱᱟᱣᱮᱫᱼᱟ ᱪᱮᱫ? ᱦᱟᱹᱱᱤ ᱪᱟᱸᱫᱚᱭ ᱨᱟᱠᱟᱵ ᱠᱟᱱᱟ, ᱪᱟᱸᱫᱚᱭ ᱦᱟᱹᱥᱩᱨ ᱮᱱᱟ, ᱢᱟᱱᱮ ᱪᱟᱸᱫᱚ ᱜᱮ ᱱᱟᱦᱟᱜ ᱟᱬᱜᱚ ᱨᱟᱠᱟᱵ ᱠᱟᱱᱟ, ᱚᱱᱟ ᱯᱟᱹᱛᱭᱟᱹᱣ ᱛᱟᱵᱚᱱ ᱢᱮᱱᱟᱜᱼᱟ ᱟᱵᱚ ᱫᱚ᱾ ᱠᱤᱱᱛᱩ ᱯᱨᱚᱠᱨᱤᱛᱚ ᱨᱮᱫᱚ ᱚᱱᱟ ᱢᱟ ᱵᱟᱝ ᱦᱩᱭᱩᱜ ᱠᱟᱱᱟ ᱥᱮ᱾ ᱦᱮᱸ᱾ ᱯᱨᱚᱠᱨᱤᱛᱚ ᱨᱮᱫᱚ ᱚᱱᱟ ᱫᱚ ᱵᱟᱝ ᱠᱟᱱᱟ᱾ ᱫᱤᱥᱚᱢ ᱜᱮ ᱟᱹᱪᱩᱨᱚᱜ ᱠᱟᱱᱟ, ᱪᱟᱸᱫᱚ ᱫᱚ ᱚᱸᱰᱮ ᱜᱮ ᱢᱮᱱᱟᱭᱟ᱾ ᱦᱮᱸ? ᱟᱨ ᱟᱵᱚᱣᱟᱜ ᱵᱟᱰᱟᱭ ᱛᱮ ᱱᱤᱛᱚᱜ ᱦᱚᱸ ᱡᱚᱛᱚ ᱢᱟᱹᱱᱢᱤ ᱞᱮᱠᱟ ᱜᱮ ᱧᱮᱞ ᱠᱚᱵᱤᱱ, ᱤᱯᱤᱞ ᱫᱚ ᱱᱟᱦᱟᱜ ᱟᱵᱚ ᱫᱚ ᱦᱩᱰᱤᱧ ᱵᱚ ᱵᱷᱟᱹᱵᱤᱭᱮᱫ ᱠᱚᱣᱟ᱾ ᱤᱯᱤᱞ ᱫᱚ? ᱮᱱᱠᱷᱟᱱ ᱦᱳᱭ, ᱤᱯᱤᱞ᱾ ᱮᱱᱠᱷᱟᱱ ᱪᱟᱸᱫᱚᱭ ᱢᱟᱨᱟᱝᱟ ᱪᱮ ᱤᱯᱤᱞ ᱠᱚ ᱢᱟᱨᱟᱝᱟ ᱢᱟᱥᱮ? ᱦᱮᱸ᱾ ᱦᱳᱭ᱾ ᱟᱫᱚ ᱚᱱᱟ ᱞᱮᱠᱟ ᱚᱸᱰᱮ ᱠᱷᱚᱱ ᱜᱮ ᱟᱫᱚᱧ ᱢᱮᱱᱟ, ᱟᱵᱚ ᱫᱚ ᱟᱹᱰᱤᱜᱟᱱ ᱚᱱᱟ ᱟᱸᱫᱷᱟ ᱯᱟᱹᱛᱭᱟᱹᱣ ᱞᱮᱠᱟ ᱛᱮᱜᱮ ᱢᱟᱱᱟᱣ ᱢᱮᱱᱟᱜ ᱟᱠᱟᱫ ᱵᱚᱱᱟ᱾ ᱦᱮᱸ᱾ ᱟᱨ ᱫᱤᱛᱤᱭᱚ ᱚᱱᱟ ᱞᱮᱠᱟᱛᱮ ᱡᱟᱦᱟᱸ ᱫᱷᱚᱨᱢᱚ ᱵᱚ ᱢᱟᱱᱟᱣᱮᱫᱼᱟ, ᱟᱵᱚ ᱱᱤᱛᱚᱝ ᱪᱮᱫ ᱵᱚ ᱪᱤᱠᱟᱹᱭᱟ, ᱟᱵᱚ ᱥᱟᱱᱛᱟᱲ ᱠᱚ ᱪᱮ ᱟᱹᱫᱤᱵᱟᱹᱥᱤ ᱠᱚ, ᱚᱠᱚᱭ ᱫᱚ ᱵᱚ ᱢᱮᱱᱮᱫᱼᱟ, ᱟᱞᱮ ᱫᱚ ᱰᱟᱹᱝᱨᱤ ᱞᱮ ᱠᱩᱴᱟᱹᱢ ᱠᱮᱫᱮ ᱠᱷᱟᱱ ᱞᱮ ᱫᱷᱚᱨᱢᱚ ᱠᱮᱜᱼᱟ, ᱚᱠᱚᱭ ᱫᱚᱵᱚ ᱢᱮᱱᱟ ᱥᱤᱢ ᱞᱮ ᱵᱚᱸᱜᱟ ᱠᱮᱫ ᱠᱚᱣᱟ, ᱢᱮᱨᱚᱢ ᱞᱮ ᱵᱚᱸᱜᱟ ᱠᱮᱫ ᱠᱚᱣᱟ, ᱚᱱᱟ ᱜᱮ ᱱᱟᱦᱟᱜ ᱛᱟᱞᱮ ᱫᱷᱚᱨᱢᱚ ᱫᱚ᱾ ᱦᱮᱸ᱾ ᱠᱤᱱᱛᱩ ᱯᱨᱚᱠᱨᱤᱛᱚ ᱨᱮ ᱫᱷᱚᱨᱢᱚ ᱫᱚ ᱪᱮᱫ ᱠᱟᱱᱟ? ᱟᱹᱵᱤᱱ ᱫᱚ ᱰᱟᱹᱝᱨᱤ ᱵᱤᱱ ᱠᱩᱴᱟᱹᱢ ᱠᱮᱫᱟ ᱡᱟᱦᱮᱨ ᱨᱮ, ᱟᱨ ᱚᱲᱟᱜ ᱨᱮ ᱦᱮᱡ ᱠᱟᱛᱮ ᱫᱚ ᱦᱟᱺᱰᱤ ᱵᱤᱱ ᱧᱩ ᱠᱮᱜᱼᱟ, ᱵᱩᱞ ᱮᱱᱟ ᱵᱤᱱ, ᱦᱟᱹᱱᱤ ᱵᱤᱱ ᱱᱮᱭᱟᱣ ᱠᱮᱫᱮᱭᱟ, ᱱᱟᱹᱭ ᱵᱤᱱ ᱨᱮᱡ ᱠᱮᱫᱮᱭᱟ, ᱮᱲᱮ ᱵᱤᱱ ᱨᱚᱲᱮᱜᱼᱟ᱾ ᱦᱮᱸ, ᱚᱱᱮ ᱡᱮ ᱦᱟᱸᱰᱮ ᱫᱚᱵᱚ ᱢᱮᱱᱟ ᱫᱷᱚᱨᱢᱚᱭᱮᱫ ᱞᱮ, ᱠᱤᱱᱛᱩ ᱫᱷᱚᱨᱢᱚ ᱫᱚ ᱟᱵᱚ ᱫᱚ ᱵᱟᱵᱚ ᱠᱟᱹᱢᱤ ᱠᱟᱱᱟ᱾ ᱦᱮᱸ᱾ ᱟᱫᱚ ᱪᱮᱫ ᱞᱮᱠᱟ ᱵᱷᱟᱵᱛᱮ ᱠᱟᱹᱢᱤ ᱞᱮᱠᱷᱟᱱ ᱫᱚ ᱫᱷᱚᱨᱢᱚ ᱦᱩᱭᱩᱜ ᱛᱟᱵᱚᱱᱟ? ᱦᱮᱸ, ᱴᱷᱤᱠ᱾ ᱚᱱᱟ ᱦᱚᱸ, ᱟᱹᱞᱤᱧ ᱦᱚᱸ ᱚᱱᱟ ᱫᱚᱞᱤᱧ ᱢᱟᱱᱟᱣ ᱜᱮᱭᱟ, ᱵᱟᱝ ᱠᱟᱛᱷᱟ ᱫᱚ ᱵᱟᱝᱟ᱾ ᱠᱤᱱᱛᱩ ᱟᱹᱵᱤᱱ ᱫᱚ ᱰᱟᱹᱝᱨᱤ ᱵᱚᱸᱜᱟᱭ ᱵᱤᱱ, ᱥᱤᱢ ᱵᱚᱸᱜᱟ ᱠᱚᱵᱤᱱ, ᱴᱷᱤᱠ ᱜᱮᱭᱟ, ᱚᱱᱟ ᱫᱚ ᱵᱟᱹᱲᱤᱡ ᱫᱚ ᱵᱟᱝ ᱠᱟᱱᱟ᱾ ᱛᱚᱵᱮ ᱫᱷᱚᱨᱢᱚ ᱫᱚ ᱱᱚᱣᱟ ᱦᱩᱭᱩᱜ ᱠᱟᱱᱟ, ᱟᱹᱵᱤᱱ ᱥᱟᱹᱨᱤ ᱥᱟᱹᱨᱤ ᱨᱚᱲ ᱵᱤᱱ, ᱮᱲᱮ ᱮᱯᱲᱮ ᱟᱞᱚ, ᱩᱠᱩ ᱠᱩᱢᱵᱽᱲᱩ ᱵᱟᱝᱟ, ᱦᱤᱸᱥᱟᱹ ᱥᱩᱭᱟᱹ ᱵᱟᱝᱟ, ᱞᱚᱵᱽ ᱞᱟᱞᱚᱪ ᱵᱟᱝᱟ᱾ ᱱᱚᱜᱼᱚ ᱱᱚᱣᱟ ᱠᱚ ᱡᱟᱦᱟᱸᱭ ᱦᱚᱲ ᱵᱟᱭ ᱵᱮᱵᱷᱟᱨᱟ, ᱵᱟᱭ ᱠᱟᱹᱢᱤᱭᱟ, ᱩᱱᱤ ᱫᱚ ᱟᱥᱚᱞ ᱫᱷᱚᱨᱢᱚᱭ ᱠᱟᱹᱢᱤᱭᱟ᱾ ᱟᱨ ᱟᱹᱵᱤᱱ ᱱᱚᱰᱮ ᱵᱚᱸᱜᱟ ᱵᱩᱨᱩ, ᱦᱳᱭ, ᱟᱹᱵᱤᱱ ᱡᱮ ᱰᱟᱹᱝᱨᱤ ᱠᱩᱴᱟᱹᱢ ᱠᱟᱛᱮ, ᱢᱮᱨᱚᱢ ᱵᱚᱸᱜᱟ ᱠᱟᱛᱮ, ᱱᱟᱛᱮ ᱫᱚ ᱱᱚᱣᱟ ᱵᱤᱱ ᱠᱟᱹᱢᱤᱭᱟ, ᱮᱱᱠᱷᱟᱱ ᱫᱷᱚᱨᱢᱚ ᱫᱚ, ᱚᱱᱟ ᱢᱟ ᱟᱹᱞᱤᱧᱟᱜ ᱵᱤᱪᱟᱹᱨ ᱛᱮᱢᱟ ᱫᱷᱚᱨᱢᱚ ᱢᱟ ᱵᱟᱭ ᱜᱟᱱᱚᱜ ᱠᱟᱱᱟ᱾ ᱟᱹᱞᱤᱧᱟᱜ ᱵᱤᱪᱟᱹᱨ ᱛᱮ᱾ ᱟᱫᱚ ᱟᱹᱞᱤᱧᱟᱜ ᱢᱮᱱ, ᱦᱳᱭ, ᱟᱫᱚ ᱟᱹᱞᱤᱧᱟᱜ ᱵᱤᱪᱟᱹᱨ ᱛᱮᱫᱚ ᱚᱱᱟ ᱠᱚᱫᱚ ᱥᱮᱫᱟᱭᱟᱜ ᱡᱟᱦᱟᱸ ᱵᱚᱸᱜᱟ ᱵᱩᱨᱩ ᱟᱹᱨᱤᱪᱟᱹᱞᱤ ᱱᱟᱭ ᱱᱮᱢᱟᱪᱟᱨ ᱠᱚᱫᱚ ᱚᱱᱟ ᱫᱚ ᱴᱷᱤᱠ ᱜᱮᱭᱟ᱾ ᱚᱱᱟ ᱠᱚᱫᱚ ᱟᱵᱚ ᱩᱯᱨᱩᱢ ᱞᱟᱹᱜᱤᱫ ᱛᱮ, ᱟᱵᱚ ᱥᱟᱱᱛᱟᱲᱟᱜ ᱡᱩᱢᱤᱫ ᱧᱮᱞ ᱠᱷᱟᱹᱛᱤᱨ, ᱚᱱᱟ ᱜᱚᱴᱷᱚᱱ ᱵᱮᱱᱟᱣ ᱠᱷᱟᱹᱛᱤᱨ ᱡᱮ ᱱᱚᱣᱟ ᱫᱚ ᱢᱤᱫᱴᱟᱝ, ᱱᱚᱣᱟ ᱞᱮᱠᱟᱞᱤᱧ ᱢᱮᱛᱟ ᱵᱤᱱ ᱠᱷᱟᱱ, ᱢᱤᱫᱴᱟᱝ ᱤᱭᱩᱱᱤᱯᱷᱚᱨᱢ ᱞᱮᱠᱟᱱᱟᱜ ᱠᱟᱱᱟ ᱛᱟᱵᱚᱱ ᱱᱚᱣᱟ ᱠᱚᱫᱚ᱾ ᱦᱳᱭ᱾ ᱚᱱᱟ ᱠᱚᱵᱚ ᱠᱟᱹᱢᱤ ᱠᱷᱟᱱ, ᱚᱱᱟ ᱠᱚᱵᱚ ᱥᱮᱵᱟ ᱵᱟᱭ ᱠᱷᱟᱱ, ᱦᱚᱲ ᱦᱚᱲ ᱩᱱᱠᱩ ᱫᱚᱠᱚ ᱢᱮᱱᱟ, "ᱱᱚᱣᱟ ᱫᱚ ᱪᱤᱞᱤ ᱠᱚ ᱵᱚᱸᱜᱟᱭᱟ?" ᱵᱟᱝ ᱥᱟᱱᱛᱟᱲ᱾ ᱠᱟᱛᱷᱟ ᱫᱚ ᱚᱱᱮ ᱦᱩᱭᱱᱟ᱾ ᱚᱱᱟ ᱠᱟᱱᱟ ᱟᱹᱞᱤᱧᱟᱜ ᱢᱮᱱ ᱛᱮᱫᱚ, ᱚᱱᱟ ᱠᱚᱫᱚ ᱢᱤᱫᱴᱟᱝ ᱰᱨᱮᱥ ᱞᱮᱠᱟ, ᱤᱭᱩᱱᱤᱯᱷᱚᱨᱢ ᱠᱟᱱᱟ ᱚᱱᱟ ᱠᱚᱫᱚ᱾ ᱠᱞᱤᱭᱟᱨ ᱠᱟᱱᱟ ᱜᱚᱢᱠᱮ? ᱢᱩᱪᱟᱹᱫ ᱠᱟᱱᱟ? ᱦᱮᱸ? ᱢᱩᱪᱟᱹᱫ ᱠᱟᱱᱟ, ᱠᱩᱠᱞᱤ ᱞᱤᱧ ᱫᱚᱦᱚᱭᱟ? ᱦᱮᱸ, ᱫᱚᱦᱚᱭ ᱵᱤᱱ᱾ ᱡᱟᱦᱟᱸ ᱞᱤᱧ ᱫᱟᱲᱮᱭᱟᱜᱼᱟ, ᱚᱱᱟ ᱞᱤᱧ ᱞᱟᱹᱭ ᱟᱹᱵᱤᱱᱟ, ᱵᱩᱡᱷᱟᱹᱣ ᱠᱷᱟᱡ ᱫᱚ᱾ ᱢᱟᱱᱮ ᱫᱷᱚᱨᱚᱢ ᱫᱚ ᱵᱮᱱ ᱢᱮᱱ ᱦᱚᱪᱚ ᱠᱮᱫᱟ, ᱚᱱᱟ ᱠᱚ ᱫᱷᱚᱨᱚᱢ ᱠᱟᱱᱟ, ᱦᱮᱸ ᱥᱮ? ᱦᱮᱸ᱾ ᱛᱟᱨᱯᱚᱨᱮ ᱚᱱᱟ ᱫᱚ ᱢᱤᱫᱴᱮᱱ ᱠᱟᱹᱢᱤ ᱦᱚᱨᱟ ᱨᱮᱱᱟᱜ ᱢᱤᱫᱴᱮᱱ ᱫᱷᱚᱨᱚᱢ ᱠᱟᱱᱟ, ᱱᱚᱣᱟ ᱢᱟᱱᱮ ᱱᱚᱝᱠᱟᱱᱟ ᱵᱮᱵᱚᱦᱟᱨ, ᱦᱳᱭ, ᱦᱳᱭ, ᱦᱳᱭ᱾ ᱵᱮᱵᱚᱦᱟᱨ, ᱦᱮᱸ ᱥᱮ? ᱦᱳᱭ, ᱦᱮᱸ᱾ ᱟᱨ ᱛᱟᱨᱯᱚᱨ ᱟᱨ ᱢᱤᱫᱴᱮᱱ ᱫᱷᱚᱨᱚᱢ ᱢᱮᱱᱟᱜ ᱛᱟᱵᱚᱱᱟ, ᱡᱟᱦᱟᱸ ᱵᱚᱸᱜᱟ ᱵᱩᱨᱩ ᱠᱟᱹᱢᱤ ᱦᱚᱨᱟ᱾ ᱴᱷᱤᱠ᱾ ᱦᱮᱸ, ᱚᱱᱟᱴᱟᱜ ᱫᱷᱚᱨᱚᱢ ᱫᱚ ᱪᱮᱫ ᱠᱟᱱᱟ? ᱟᱪᱪᱷᱟ, ᱴᱷᱤᱠ ᱜᱮᱭᱟ᱾ ᱚᱱᱟ ᱫᱷᱚᱨᱚᱢ, ᱟᱪᱪᱷᱟ, ᱵᱚᱸᱜᱟ᱾ ᱵᱚᱸᱜᱟ ᱢᱮᱱᱠᱷᱟᱱ ᱫᱚ, ᱟᱪᱪᱷᱟ, ᱟᱹᱵᱤᱱᱟᱜ ᱩᱭᱦᱟᱹᱨ ᱛᱮᱫᱚ ᱪᱮᱫ ᱵᱚ ᱵᱩᱡᱷᱟᱹᱜᱼᱟ ᱵᱚᱸᱜᱟ? ᱵᱚᱸᱜᱟ? ᱟᱪᱪᱷᱟ, ᱵᱟᱝᱞᱟ ᱛᱮᱠᱷᱟᱱ ᱫᱚ ᱪᱮᱫ, ᱵᱟᱝᱞᱟ ᱛᱮᱫᱚ ᱪᱮᱫ ᱵᱚ ᱢᱮᱱᱟ? ᱯᱩᱡᱟ ᱪᱮ? ᱦᱮᱸ, ᱦᱮᱸ᱾ ᱦᱳᱭ? ᱦᱮᱸ᱾ ᱮᱱᱠᱷᱟᱱ ᱯᱩᱡᱟ ᱟᱨ ᱵᱚᱸᱜᱟ, ᱮᱱᱠᱷᱟᱱ ᱚᱱᱟ ᱨᱮᱭᱟᱜ ᱟᱵᱚ ᱛᱮᱛᱮᱫ ᱛᱮᱫ ᱚᱠᱟ ᱞᱮᱠᱟ ᱵᱤᱱ ᱵᱩᱡᱷᱟᱹᱣᱮᱫᱼᱟ ᱵᱤᱱ? ᱧᱮᱞ ᱵᱤᱱ, ᱵᱟᱝᱞᱟ ᱛᱮ ᱪᱮᱫ ᱵᱚ ᱢᱮᱱᱮᱜᱼᱟ? ᱦᱮᱸ, ᱟᱜᱩ ᱪᱮ ᱥᱚᱨᱵᱚᱯᱨᱚᱛᱷᱚᱢᱮ ᱯᱮᱴ ᱯᱩᱡᱟ ᱠᱚᱨᱵᱚ᱾ ᱚᱱᱟ ᱢᱮᱱᱟᱵᱚ ᱪᱮ? ᱦᱮᱸ᱾ ᱮᱱᱠᱷᱟᱱ ᱯᱮᱴ ᱵᱤᱱ ᱯᱩᱡᱟᱭ ᱠᱷᱟᱱ ᱫᱚ ᱪᱮᱫ ᱯᱮᱴ ᱨᱮᱫᱚ ᱩᱱᱠᱩ ᱤᱭᱟᱹ ᱞᱮᱠᱟ, ᱥᱩᱲᱪᱟ ᱪᱮ ᱟᱜᱚᱨᱵᱟᱹᱛᱤ ᱪᱮ ᱫᱷᱩᱬᱟᱹ ᱫᱷᱩᱯ ᱮᱢ ᱠᱟᱛᱮ ᱚᱱᱟ ᱯᱮᱴᱚ ᱵᱤᱱ ᱯᱩᱡᱟᱹᱭᱟ, ᱚᱱᱠᱟ ᱵᱤᱱ ᱵᱚᱸᱜᱟᱭ ᱛᱮ? ᱵᱟᱝ, ᱯᱮᱴᱚ ᱯᱩᱡᱟᱭ ᱢᱮᱱᱮᱫᱼᱟ, ᱚᱱᱟ ᱵᱩᱡᱷᱟᱹᱜ ᱠᱟᱱᱟ ᱯᱮᱴᱚ᱾ ᱯᱮᱴᱚ ᱛᱟᱹᱵᱤᱱ ᱟᱹᱵᱤᱱ ᱪᱮᱫ ᱮ ᱧᱟᱢ ᱠᱟᱱᱟ ᱡᱚᱢ, ᱛᱤᱱ ᱵᱮᱲᱟᱭ ᱧᱟᱢ ᱠᱟᱱᱟ ᱡᱚᱢ, ᱪᱮᱫ ᱞᱮᱠᱟᱱᱟᱜ ᱮ ᱧᱟᱢ ᱠᱟᱱᱟ, ᱛᱤᱱᱟᱹᱜ ᱮ ᱡᱚᱢ ᱠᱮᱭᱟ, ᱛᱤᱱᱟᱹᱜ ᱮ ᱦᱚᱡᱚᱢ ᱠᱮᱭᱟ, ᱚᱱᱟ ᱵᱩᱡᱷᱟᱹᱣ ᱠᱟᱛᱮ ᱩᱱᱤ ᱯᱮᱴᱚ ᱮᱢᱟᱭ ᱵᱤᱱ᱾ ᱚᱱᱟ ᱫᱚ ᱦᱩᱭᱱᱟ ᱯᱮᱴ ᱯᱩᱡᱟ᱾ ᱦᱮᱸ᱾ ᱦᱮᱸ᱾ ᱟᱪᱪᱷᱟ᱾ ᱟᱨ ᱢᱤᱫᱴᱟᱝ ᱯᱩᱡᱟ ᱨᱮᱭᱟᱜ ᱤᱧ ᱞᱟᱹᱭ ᱟᱵᱤᱱ ᱠᱟᱱᱟ, ᱢᱚᱱᱮ ᱠᱚᱨᱚ ᱥᱚᱨᱦᱟᱭ ᱵᱚ ᱵᱚᱸᱜᱟᱭᱮᱫᱼᱟ, ᱜᱚᱴ ᱵᱚ ᱯᱩᱡᱟᱹᱭᱮᱫᱼᱟ, ᱦᱮᱸ ᱪᱮ? ᱦᱮᱸ᱾ ᱜᱚᱴ ᱠᱚ ᱯᱩᱡᱟᱹᱭᱮᱫ ᱠᱷᱟᱱ ᱟᱵᱚ ᱫᱚ ᱚᱸᱰᱮ ᱪᱮᱫ ᱠᱚ ᱢᱮᱱᱮᱫᱼᱟ ᱜᱚᱢᱠᱮ ᱠᱚ? ᱟᱵᱚ ᱫᱚ ᱰᱟᱹᱨᱤ ᱠᱚ, ᱜᱟᱹᱭ ᱠᱚᱵᱚ ᱥᱟᱡᱟᱣ ᱠᱚᱣᱟ ᱵᱚ, ᱪᱟᱨᱦᱟᱣ ᱠᱚᱣᱟ ᱵᱚ, ᱮᱱᱮᱡ ᱠᱚᱣᱟ ᱵᱚ, ᱚᱱᱟ ᱛᱚ? ᱦᱮᱸ᱾ ᱛᱚᱵᱮ ᱚᱱᱟ ᱫᱚ ᱚᱥᱚᱞ ᱤᱭᱟᱹ ᱫᱚ ᱵᱟᱭ ᱦᱩᱭ ᱞᱮᱱᱟ, ᱵᱚᱸᱜᱟ ᱫᱚ, ᱥᱮᱵᱟ ᱫᱚ ᱵᱟᱭ ᱦᱩᱭ ᱞᱮᱱᱟ ᱚᱱᱟ ᱫᱚ, ᱟᱹᱞᱤᱧᱟᱜ ᱵᱤᱪᱟᱹᱨ ᱛᱮᱫᱚ᱾ ᱩᱱᱠᱩ ᱜᱟᱹᱭ, ᱢᱤᱦᱩ ᱢᱮᱨᱚᱢ, ᱜᱟᱹᱭ ᱠᱟᱰᱟ ᱠᱚ ᱥᱮᱵᱟ ᱢᱟᱱᱮ ᱫᱚ ᱩᱱᱤ ᱪᱮᱫ ᱮ ᱡᱚᱢᱟ, ᱞᱚᱞᱚ ᱫᱟᱜ, ᱨᱮᱭᱟᱲ ᱫᱟᱜ, ᱦᱮᱸ, ᱵᱩᱥᱩᱵ ᱪᱮ ᱪᱷᱟᱹᱱᱤ ᱪᱮ ᱱᱟᱵᱚ ᱠᱟᱲᱮ ᱠᱚ, ᱚᱠᱟ ᱡᱚᱢᱮ ᱞᱟᱹᱠᱛᱤᱜ ᱠᱟᱱᱟ, ᱚᱠᱟᱭ ᱡᱚᱢ ᱠᱮᱭᱟ, ᱛᱤᱱᱟᱹᱜ ᱮ ᱡᱚᱢᱟ, ᱴᱷᱤᱠ ᱥᱚᱢᱚᱭ ᱨᱮ ᱮᱢᱟᱭᱟ, ᱚᱱᱟ ᱦᱩᱭᱱᱟ ᱟᱥᱚᱞ ᱥᱮᱵᱟ ᱫᱚ᱾ ᱟᱨ ᱟᱹᱵᱤᱱ ᱵᱤᱱ ᱥᱟᱡᱟᱣᱮᱭᱟ ᱵᱤᱱ, ᱪᱟᱨᱦᱟᱣᱮᱭᱟ ᱵᱤᱱ, ᱫᱷᱩᱵᱤ ᱜᱷᱟᱥ ᱟᱨ ᱚᱱᱟ ᱟᱨᱣᱟ ᱪᱟᱣᱞᱮ ᱛᱮᱵᱤᱱ ᱥᱮᱵᱟᱭᱮ ᱠᱷᱟᱱ, ᱩᱱᱤᱭᱟᱜ ᱡᱤᱵᱚᱱ ᱫᱚ ᱚᱱᱟ ᱠᱚᱫᱚ ᱴᱷᱤᱠ ᱛᱟᱦᱮᱱᱟ, ᱩᱱᱤ ᱰᱟᱹᱨᱤᱭᱟᱜ ᱫᱚ? ᱦᱮᱸ? ᱟᱥᱚᱞ ᱥᱮᱵᱟ ᱫᱚ ᱚᱱᱟ ᱫᱚ ᱦᱩᱭᱩᱜ ᱠᱟᱱᱟ᱾ ᱚᱱᱟ ᱞᱟᱹᱠᱛᱤᱜ ᱠᱟᱱᱟ, ᱵᱟᱝ ᱠᱟᱛᱷᱟ ᱵᱟᱝ ᱜᱮ, ᱰᱨᱮᱥ ᱦᱚᱸ ᱞᱟᱹᱠᱛᱤᱜ ᱠᱟᱱ ᱜᱮᱭᱟ᱾ ᱠᱤᱱᱛᱩ ᱠᱷᱟᱹᱞᱤ ᱢᱤᱫ ᱦᱚᱲ ᱪᱮᱫ ᱩᱱᱤ ᱰᱨᱮᱥ ᱮᱢ ᱮᱢᱟᱭ ᱛᱮᱜᱮ ᱥᱮᱵᱟ ᱠᱮᱫᱮᱭᱟᱢ, ᱚᱱᱟ ᱫᱚ ᱵᱟᱝ ᱠᱟᱱᱟ᱾ ᱵᱩᱡᱷᱟᱹᱣ? ᱛᱟᱨ ᱢᱟᱱᱮ ᱡᱚᱢᱟᱜ ᱮᱢᱟᱭ ᱦᱩᱭᱩᱜᱼᱟ, ᱵᱟᱝ? ᱟᱨ ᱡᱚᱢ ᱵᱟᱹᱵᱤᱱ ᱮᱢᱟᱭ ᱠᱷᱟᱱ ᱚᱠᱟ ᱞᱮᱠᱟ ᱵᱤᱱ ᱥᱮᱵᱟ ᱠᱮᱫᱟ ᱜᱚᱢᱠᱮ? ᱛᱩᱯᱩᱱ ᱱᱟᱲᱠᱟ ᱫᱚ? ᱦᱮᱸ? ᱛᱩᱯᱩᱱ ᱱᱟᱲᱠᱟ? ᱜᱚᱢᱠᱮ? ᱢᱮᱱᱫᱟᱞᱤᱧ, ᱛᱩᱯᱩ ᱠᱚᱫᱚ ᱵᱟᱝᱵᱮᱱ ᱛᱩᱯᱩᱭᱮᱭᱟ? ᱩᱱᱩᱢ, ᱩᱱᱩᱢ᱾ ᱚᱠᱟ, ᱚᱠᱟ? ᱩᱱᱩᱢ ᱫᱚ ᱵᱟᱵᱮᱱ ᱩᱱᱩᱢᱮᱭᱟ? ᱩᱢ? ᱱᱟᱲᱠᱟ᱾ ᱦᱮᱸ᱾ ᱩᱢ ᱟᱹᱨᱩᱵ? ᱦᱮᱸ, ᱦᱮᱸ, ᱩᱢ ᱟᱹᱨᱩᱵ᱾ ᱦᱚᱸ, ᱪᱤᱠᱟᱹᱛᱮ ᱵᱟᱝ? ᱚᱱᱟ ᱥᱮᱵᱟ ᱨᱮ ᱪᱟᱞᱟᱜᱼᱟ ᱪᱮ? ᱩᱢ ᱟᱹᱨᱩᱵ ᱮᱵᱤᱱ, ᱡᱚᱢ ᱮᱢᱟᱭ ᱵᱤᱱ ᱴᱷᱤᱠ ᱥᱮ, ᱛᱚᱵᱮ ᱥᱮ ᱚᱱᱟ ᱫᱚ ᱥᱮᱵᱟ ᱦᱩᱭᱩᱜᱼᱟ᱾ ᱦᱮᱸ᱾ ᱛᱟᱦᱞᱮ ᱵᱚᱸᱜᱟ ᱵᱩᱨᱩ, ᱟᱪᱪᱷᱟ᱾ ᱵᱚᱸᱜᱟ ᱵᱩᱨᱩᱣᱟᱜ ᱡᱟᱦᱟᱸ ᱫᱷᱚᱨᱚᱢ ᱠᱚᱨᱚᱢ ᱠᱟᱹᱢᱤ ᱦᱚᱨᱟ, ᱚᱱᱟ ᱠᱚ ᱛᱟᱦᱞᱮ ᱛᱚ ᱚᱠᱟ ᱪᱤᱠᱟ ᱠᱟᱛᱮ ᱵᱚᱱ ᱠᱚᱨᱟᱣᱟ? ᱵᱚᱸᱜᱟ ᱵᱩᱨᱩ? ᱦᱮᱸ, ᱚᱱᱟ ᱡᱟᱦᱟᱸ ᱫᱷᱚᱨᱚᱢ ᱠᱚᱨᱚᱢ᱾ ᱦᱮᱸ᱾ ᱵᱟᱝᱟ, ᱵᱟᱝᱟ, ᱵᱚᱸᱜᱟ ᱦᱚᱸ ᱵᱚᱸᱜᱟᱭ ᱵᱤᱱ, ᱵᱟᱝ ᱠᱟᱛᱷᱟ ᱫᱚ ᱵᱟᱝ, ᱚᱱᱟ ᱫᱚ ᱠᱟᱹᱢᱤ ᱵᱤᱱ, ᱪᱮᱫ ᱦᱚᱸ ᱚᱱᱟ ᱫᱚ ᱤᱭᱟᱹ ᱫᱚ ᱵᱟᱹᱞᱤᱧ ᱢᱮᱱᱮᱫᱼᱟ᱾ ᱟᱹᱵᱤᱱ ᱡᱟᱦᱮᱨ ᱨᱮ ᱡᱚᱠᱷᱚᱱ ᱵᱚ ᱵᱚᱸᱜᱟᱭᱮᱫᱼᱟ, ᱧᱮᱞ ᱵᱤᱱ, ᱪᱮᱫ ᱵᱚ ᱢᱮᱱᱮᱫᱼᱟ, "ᱡᱚᱦᱟᱨ ᱜᱚᱸᱥᱟᱭ ᱢᱟᱨᱟᱝ ᱵᱩᱨᱩ, ᱱᱩᱭ ᱥᱤᱢ ᱪᱮ ᱢᱮᱨᱚᱢᱤᱧ ᱮᱢᱟᱢ ᱠᱟᱱᱟ" ᱵᱚ ᱢᱮᱱᱮᱫᱼᱟ ᱡᱮ? ᱦᱮᱸ᱾ ᱦᱚᱸ, ᱟᱪᱪᱷᱟ, ᱩᱱᱤ ᱵᱚ ᱮᱢᱟᱭ ᱠᱟᱱ ᱠᱷᱟᱡ ᱪᱮᱫ ᱵᱚ ᱢᱮᱱᱟ? ᱩᱱᱤ ᱥᱤᱢ ᱡᱟᱦᱟᱸᱭ ᱵᱚ ᱟᱹᱛᱤᱧᱮ ᱠᱟᱱᱟ ᱪᱟᱣᱞᱮ ᱨᱮ, ᱩᱱᱤ ᱡᱚᱠᱷᱚᱱ ᱵᱟᱭ ᱡᱚᱢᱮᱫ ᱠᱷᱟᱡ ᱪᱮᱫ ᱵᱚ ᱢᱮᱱᱟ? ᱵᱚᱸᱜᱟ ᱵᱟᱭ ᱡᱚᱢᱮᱫᱼᱟ, ᱚᱱᱟ ᱜᱮᱛᱚ? ᱦᱮᱸ᱾ ᱦᱮᱸ? ᱟᱨ ᱥᱤᱢᱮ ᱟᱹᱛᱤᱧ ᱠᱮᱫ ᱠᱷᱟᱡ ᱪᱮᱫ ᱵᱚ ᱢᱮᱱᱟ? ᱵᱚᱸᱜᱟᱭ ᱡᱚᱢ ᱠᱮᱜᱼᱟ᱾ ᱦᱮᱸ ᱥᱮ? ᱦᱮᱸ᱾ ᱮᱱᱠᱷᱟᱱ ᱫᱚ ᱟᱹᱵᱤᱱ ᱧᱮᱞ ᱵᱤᱱ, ᱥᱤᱢᱮ ᱡᱚᱢ ᱠᱮᱜᱼᱟ ᱪᱟᱣᱞᱮ, ᱱᱚᱛᱮ ᱵᱚ ᱢᱮᱱᱟ ᱵᱚᱸᱜᱟᱭ ᱡᱚᱢ ᱠᱮᱜᱼᱟ᱾ ᱮᱱᱠᱷᱟᱱ ᱫᱚ ᱩᱱᱤ ᱢᱟ ᱥᱤᱢ ᱠᱟᱱᱟᱭ, ᱩᱱᱤ ᱢᱟ ᱥᱤᱢᱮ ᱡᱚᱢ ᱠᱮᱜᱼᱟ᱾ ᱦᱮᱸ᱾ ᱟᱨ ᱵᱚᱸᱜᱟ ᱚᱠᱟᱨᱮ ᱡᱚᱢ ᱠᱮᱜᱼᱟᱭ? ᱡᱩᱫᱤ ᱩᱱᱤ ᱵᱚᱸᱜᱟᱭ ᱦᱩᱭᱱᱟ, ᱮᱱᱠᱷᱟᱱ ᱩᱱᱤ ᱵᱚᱸᱜᱟ ᱜᱮᱵᱚ ᱛᱚᱯᱟᱜ ᱠᱮᱫᱟ, ᱛᱚᱵᱮ ᱩᱱᱤ ᱵᱚ ᱡᱚᱢ ᱠᱮᱫᱟ ᱟᱵᱚ ᱫᱚ᱾ ᱦᱮᱸ᱾ ᱠᱟᱛᱷᱟ ᱵᱩᱡᱷᱟᱹᱣ ᱵᱤᱱ᱾ ᱛᱟᱦᱞᱮ ᱚᱸᱰᱮ ᱫᱚ ᱪᱮᱫ ᱚᱱᱠᱟ ᱠᱟᱱᱟ᱾ ᱵᱚᱸᱜᱟ ᱵᱩᱨᱩ ᱫᱚ ᱵᱟᱹᱱᱩᱜ ᱠᱚᱣᱟ? ᱵᱚᱸᱜᱟ ᱵᱩᱨᱩ? ᱦᱮᱸ, ᱵᱚᱸᱜᱟ ᱵᱩᱨᱩ ᱛᱟᱦᱞᱮ ᱪᱤᱠᱟ ᱠᱟᱛᱮ ᱠᱚ, ᱵᱟᱹᱧ ᱵᱩᱡᱽ ᱫᱟᱲᱮᱭᱟᱠᱚᱣᱟ ᱡᱮ ᱵᱚᱸᱜᱟ ᱵᱩᱨᱩ ᱢᱮᱱᱟᱜ ᱠᱚᱣᱟ ᱢᱮᱱᱛᱮ᱾ ᱟᱪᱪᱷᱟ, ᱟᱪᱪᱷᱟ, ᱴᱷᱤᱠ ᱠᱟᱛᱷᱟ᱾ ᱵᱚᱸᱜᱟ ᱵᱩᱨᱩ ᱧᱟᱢ ᱠᱚ ᱠᱷᱟᱱ ᱤᱧᱟᱹᱜ ᱵᱤᱪᱟᱹᱨ ᱛᱮ ᱚᱱᱟ ᱢᱟ ᱴᱟᱭᱤᱢ ᱞᱟᱜᱟᱣ ᱧᱚᱜᱚᱜᱼᱟ᱾ ᱦᱮᱸ᱾ ᱦᱮᱸ᱾ ᱟᱪᱪᱷᱟ, ᱟᱨᱚ ᱜᱚᱢᱠᱮ ᱴᱷᱮᱱ ᱤᱧ ᱟᱸᱡᱚᱢ ᱟᱠᱟᱫᱼᱟ, ᱡᱟᱦᱟᱸ ᱵᱚ ᱢᱮᱱᱮᱫ ᱫᱚ ᱢᱟᱨᱟᱝ ᱵᱩᱨᱩ, ᱢᱟᱨᱟᱝ ᱵᱩᱨᱩ ᱢᱮᱱ ᱞᱮᱠᱷᱟᱱ ᱥᱤᱫᱷᱟᱹ ᱵᱩᱡᱷᱟᱹᱜ ᱠᱟᱱᱟ ᱵᱩᱨᱩ, ᱢᱟᱨᱟᱝ ᱵᱩᱨᱩ ᱜᱮ᱾ ᱦᱮᱸ᱾ ᱢᱟᱨᱟᱝ ᱵᱩᱨᱩ ᱫᱚ ᱪᱮᱫ? ᱡᱟᱦᱟᱸ ᱵᱩᱨᱩ ᱨᱮ ᱡᱚᱛᱚ ᱨᱚᱠᱚᱢᱟᱜ ᱨᱟᱱ ᱡᱤᱱᱤᱥ, ᱡᱚ ᱡᱤᱱᱤᱥ, ᱥᱟᱠᱟᱢ ᱡᱤᱱᱤᱥ, ᱵᱟᱦᱟ ᱡᱤᱱᱤᱥ ᱧᱟᱢᱚᱜᱼᱟ ᱟᱵᱚ ᱦᱚᱲᱢᱚ ᱞᱟᱹᱜᱤᱫ, ᱡᱤᱣᱤ ᱞᱟᱹᱜᱤᱫ, ᱚᱱᱟ ᱵᱩᱨᱩ ᱫᱚ ᱦᱩᱭᱱᱟ ᱢᱟᱨᱟᱝ ᱵᱩᱨᱩ, ᱡᱟᱦᱟᱸ ᱵᱩᱨᱩ ᱨᱮ ᱡᱚᱛᱚ ᱧᱟᱢᱚᱜᱼᱟ ᱟᱵᱚ ᱞᱟᱹᱜᱤᱫ᱾ ᱚᱱᱟ ᱵᱩᱨᱩ ᱨᱮ, ᱦᱮᱸ, ᱚᱱᱟ ᱵᱩᱨᱩ ᱨᱮᱭᱟᱜ ᱠᱚᱲ ᱯᱟᱠᱚᱲ ᱡᱚ ᱵᱟᱦᱟ ᱡᱚᱢ ᱛᱮᱜᱮ ᱢᱟᱹᱱᱢᱤ ᱢᱟᱲᱟᱝ ᱫᱚᱠᱚ ᱛᱟᱦᱮᱸ ᱠᱟᱱᱟ᱾ ᱢᱟᱲᱟᱝ ᱦᱩᱲᱩ ᱪᱟᱣᱞᱮ ᱛᱷᱚᱲᱤ ᱛᱟᱦᱮᱸ ᱠᱟᱱᱟ᱾ ᱦᱮᱸ᱾ ᱦᱳᱭ, ᱚᱱᱟ ᱡᱚᱢ ᱛᱮᱜᱮ ᱛᱚᱠᱚ ᱦᱟᱨᱟ ᱵᱩᱨᱩ ᱞᱮᱱᱟ᱾ ᱦᱮᱸ ᱜᱚᱝᱠᱮ, ᱛᱟᱨ ᱢᱟᱱᱮ ᱡᱟᱦᱟᱸ ᱦᱩᱭᱩᱜ ᱠᱟᱱᱟ, ᱟᱵᱮᱱ ᱫᱚᱵᱮᱱ ᱢᱮᱱ ᱠᱮᱫᱟ ᱡᱮ ᱯᱨᱟᱠᱨᱤᱛᱤᱠ ᱜᱮ ᱟᱵᱚᱨᱮᱱ ᱢᱟᱨᱟᱝ ᱵᱩᱨᱩ ᱠᱟᱱᱟᱭ, ᱡᱟᱦᱟᱸ ᱰᱩᱝᱨᱤ ᱠᱚ ᱢᱮᱱᱮᱫ᱾ ᱮᱠᱫᱚᱢ, ᱮᱠᱫᱚᱢ ᱥᱟᱹᱨᱤ ᱠᱟᱛᱷᱟ᱾ ᱦᱮᱸ᱾ ᱮᱠᱫᱚᱢ ᱥᱟᱹᱨᱤ ᱠᱟᱛᱷᱟ᱾ ᱛᱟᱦᱞᱮ ᱯᱨᱟᱠᱨᱤᱛᱤᱠ ᱡᱩᱫᱤ ᱵᱚᱸᱜᱟ ᱵᱩᱨᱩ ᱠᱟᱱᱟᱭ, ᱟᱵᱚ ᱪᱮᱠᱟ ᱠᱟᱛᱮ ᱠᱚ ᱵᱮᱱᱟᱣ ᱠᱮᱫ ᱵᱚᱱᱟ? ᱟᱵᱚ? ᱦᱮᱸ, ᱢᱟᱹᱱᱢᱤ᱾ ᱟᱵᱚ ᱪᱮᱫ ᱞᱮᱠᱟ ᱨᱮᱵᱚ ᱵᱮᱱᱟᱣ ᱮᱱᱟ? ᱦᱮᱸ, ᱪᱮᱫ ᱞᱮᱠᱟ ᱠᱟᱛᱮ ᱠᱚ ᱵᱮᱱᱟᱣ ᱠᱮᱫ ᱵᱚᱱᱟ ᱥᱮ ᱵᱮᱱᱟᱣ ᱮᱱᱟ ᱵᱚᱱ? ᱦᱳᱭ, ᱴᱷᱤᱠ᱾ ᱟᱹᱵᱤᱱ ᱧᱮᱞ ᱵᱤᱱ, ᱡᱟᱦᱟᱱ ᱡᱤᱱᱤᱥ ᱜᱮ ᱠᱨᱤᱭᱟ ᱢᱮᱱᱟᱜ ᱠᱷᱟᱱ ᱫᱚ ᱠᱚᱨᱛᱟ ᱢᱮᱱᱟᱭ ᱜᱮᱭᱟ, ᱱᱤᱨᱢᱟᱬ ᱢᱮᱱᱟᱜ ᱠᱷᱟᱱ ᱱᱤᱨᱢᱟᱛᱟ ᱫᱚ ᱢᱮᱱᱟᱭ ᱜᱮᱭᱟ᱾ ᱡᱟᱦᱟᱱ ᱡᱤᱱᱤᱥ ᱜᱮ ᱧᱮᱞ ᱵᱤᱱ, ᱦᱮᱸ᱾ ᱠᱨᱤᱭᱟ ᱠᱟᱛᱷᱟ ᱡᱩᱫᱤ ᱨᱟᱠᱟᱵ ᱮᱱᱟ, ᱚᱸᱰᱮ ᱫᱚ ᱱᱤᱦᱟᱹᱛᱤ ᱠᱚᱨᱛᱟ ᱢᱮᱱᱟᱭᱟ᱾ ᱦᱮᱸ᱾ ᱵᱩᱡᱷᱟᱹᱣ? ᱟᱨ ᱱᱤᱨᱢᱟᱬ ᱢᱮᱱᱟᱜ ᱠᱷᱟᱱ ᱱᱤᱨᱢᱟᱛᱟ ᱫᱚ ᱢᱮᱱᱟᱭ ᱜᱮᱭᱟ᱾ ᱦᱮᱸ, ᱢᱟᱱᱮ ᱟᱵᱚ ᱫᱚ ᱛᱟᱦᱞᱮ ᱡᱟᱦᱟᱸᱭ ᱥᱨᱤᱥᱴᱤ ᱟᱠᱟᱫ ᱵᱚᱱᱟ, ᱚᱱᱟ ᱜᱮᱵᱚᱱ ᱞᱟᱹᱭ ᱦᱚᱪᱚᱭᱮᱫᱟ᱾ ᱦᱮᱸ, ᱦᱮᱸ, ᱧᱮᱞ ᱵᱤᱱ᱾ ᱦᱮᱸ᱾ ᱟᱵᱚ ᱦᱚᱯᱚᱱ ᱢᱮᱱᱟᱭᱟ, ᱢᱟᱱᱮ ᱟᱭᱳ ᱵᱟᱵᱟ ᱫᱚ ᱢᱮᱱᱟᱭ ᱜᱮᱭᱟ᱾ ᱦᱮᱸ, ᱦᱮᱸ᱾ ᱵᱩᱡᱷᱟᱹᱣ? ᱛᱟᱦᱞᱮ ᱟᱵᱚ ᱱᱤᱛᱚᱜ, ᱦᱳᱭ, ᱦᱳᱭ, ᱫᱷᱚᱨᱚ ᱚᱱᱟ ᱟᱠᱟᱨ ᱛᱮᱞᱟᱝ ᱜᱟᱞᱢᱟᱨᱟᱣ ᱠᱷᱟᱱ ᱫᱚ, ᱟᱹᱵᱤᱱ ᱧᱮᱞ ᱵᱤᱱ, ᱱᱩᱠᱩ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱡᱟᱦᱟᱸ ᱵᱚ ᱢᱮᱱᱮᱜᱼᱟ, ᱱᱩᱠᱩ ᱦᱚᱸ ᱱᱟᱜ ᱵᱚᱸᱜᱟ ᱦᱚᱯᱚᱱ ᱠᱟᱱᱟ ᱠᱚ᱾ ᱦᱮᱸ᱾ ᱱᱩᱠᱩ ᱦᱚᱸ ᱵᱚᱸᱜᱟ ᱦᱚᱯᱚᱱ, ᱚᱨᱛᱷᱟᱛ ᱱᱩᱠᱩ ᱨᱮᱱ ᱟᱭᱳ ᱵᱟᱵᱟ ᱦᱚᱸ ᱢᱮᱱᱟᱜ ᱠᱚᱜᱮᱭᱟ᱾ ᱦᱮᱸ᱾ ᱵᱩᱡᱷᱟᱹᱣ ᱠᱮᱜᱼᱟ ᱵᱮᱱ? ᱦᱮᱸ᱾ ᱚᱱᱟᱛᱮ ᱜᱚᱸᱥᱟᱭ ᱠᱟᱛᱷᱟ ᱫᱚ, ᱚᱱᱟ ᱜᱚᱸᱥᱟᱭ ᱣᱟᱨᱰ ᱫᱚ ᱞᱟᱜᱟᱣ ᱟᱠᱟᱱᱟ ᱚᱸᱰᱮ ᱫᱚ᱾ ᱦᱮᱸ᱾ ᱜᱚᱸᱥᱟᱭ ᱣᱟᱨᱰ, ᱜᱚᱸᱥᱟᱭ ᱣᱟᱨᱰ ᱫᱚ ᱦᱩᱭᱱᱟ ᱱᱩᱠᱩᱭᱤᱡ ᱟᱭᱳ ᱵᱟᱵᱟ ᱡᱟᱦᱟᱸᱭ ᱥᱤᱨᱡᱚᱱᱤᱭᱟᱹ, ᱩᱱᱤᱭᱟᱜ, ᱩᱱᱤ ᱱᱟᱜ ᱚᱱᱟ ᱛᱮᱫᱚᱭ ᱤᱭᱟᱹ ᱢᱟᱹᱱᱚᱜ ᱠᱟᱱᱟ, ᱥᱚᱢᱢᱟᱱᱚᱜ ᱠᱟᱱᱟ ᱚᱱᱟ ᱜᱚᱸᱥᱟᱭ ᱛᱮᱫᱚ᱾ ᱥᱤᱨᱡᱚᱱᱤᱭᱟᱹ᱾ ᱥᱤᱨᱡᱚᱱᱤᱭᱟᱹ᱾ ᱥᱤᱨᱡᱚᱱᱤᱭᱟᱹ ᱢᱟᱱᱮ ᱟᱨᱚ ᱮᱴᱟᱜ ᱵᱚᱸᱜᱟ ᱵᱩᱨᱩ ᱢᱮᱱᱟᱜ ᱠᱚᱣᱟ? ᱦᱮᱸ, ᱟᱨᱚ ᱮᱴᱟᱜᱤᱡ ᱢᱮᱱᱟᱭᱟ, ᱟᱨᱚ ᱱᱩᱠᱩ ᱠᱚ ᱥᱮᱬᱟᱭᱤᱡ ᱢᱮᱱᱟᱭᱟ᱾ ᱱᱩᱠᱩ ᱠᱷᱚᱱ ᱦᱚᱸ ᱥᱮᱬᱟ ᱜᱮᱭᱟᱭ? ᱦᱮᱸ, ᱱᱩᱠᱩ ᱠᱷᱚᱱ ᱥᱮᱬᱟ᱾ ᱩᱱᱤ ᱡᱚᱱᱢᱚ ᱫᱟᱛᱟ ᱯᱟᱨᱟ᱾ ᱩᱱᱤᱜᱮ ᱥᱤᱨᱡᱟᱹᱣ ᱟᱠᱟᱫ ᱵᱚᱱᱟᱭ᱾ ᱦᱮᱸ, ᱩᱱᱤᱜᱮ ᱥᱤᱨᱡᱟᱹᱣ ᱟᱠᱟᱫ ᱵᱚᱱᱟᱭ᱾ ᱟᱨ ᱩᱱᱤ ᱦᱚᱸ ᱯᱨᱟᱠᱨᱤᱛᱤᱠ ᱠᱟᱱ ᱜᱮᱭᱟᱭ᱾ ᱩᱱᱤ? ᱦᱮᱸ᱾ ᱱᱚᱣᱟ ᱧᱮᱞ ᱵᱤᱱ, ᱪᱮᱫ ᱠᱚ ᱢᱮᱱᱮᱜᱼᱟ ᱟᱵᱚᱣᱟᱜ ᱠᱟᱛᱷᱟ ᱛᱮ, ᱢᱟᱲᱟᱝ ᱫᱚ ᱪᱮᱫ ᱦᱚᱸ ᱵᱟᱭ ᱛᱟᱦᱮᱸ ᱠᱟᱱᱟ, ᱢᱮᱱᱮᱜᱼᱟ ᱪᱮ ᱵᱚ? ᱦᱮᱸ᱾ ᱠᱮᱵᱚᱞ ᱚᱠᱚᱭ ᱫᱚᱵᱚ ᱢᱮᱱᱟ ᱢᱟᱨᱟᱝ ᱵᱩᱨᱩ ᱜᱮ ᱛᱟᱦᱮᱸ ᱠᱟᱱᱟᱭ, ᱟᱨ ᱚᱠᱚᱭ ᱜᱚᱢᱠᱮ ᱫᱚᱭ ᱢᱮᱱᱟ ᱪᱟᱸᱫᱚ ᱵᱚᱸᱜᱟᱭ ᱛᱟᱦᱮᱸ, ᱚᱠᱚᱭ ᱫᱚᱭ ᱢᱮᱱᱟ ᱥᱤᱨᱡᱚᱱᱤᱭᱟᱹᱭ ᱛᱟᱦᱮᱸ ᱠᱟᱱᱟ᱾ ᱡᱟᱦᱟᱸᱭ ᱥᱤᱨᱡᱚᱱᱤᱭᱟᱹ ᱥᱤᱨᱤᱡᱤᱡ, ᱩᱱᱤᱜᱮ ᱥᱤᱨᱡᱚᱱᱤᱭᱟᱹ᱾ ᱢᱟᱱᱮ ᱪᱮᱫ ᱦᱚᱸ ᱵᱟᱭ ᱛᱟᱦᱮᱸ ᱠᱟᱱᱟ, ᱠᱮᱵᱚᱞ ᱚᱱᱟ ᱜᱮ ᱛᱟᱦᱮᱸ ᱠᱟᱱᱟ᱾ ᱡᱟᱦᱟᱸ ᱠᱷᱚᱱ ᱪᱮᱫ ᱦᱚᱸ ᱵᱟᱭ ᱛᱟᱦᱮᱸ ᱠᱟᱱᱟ, ᱚᱨᱛᱷᱟᱛ ᱛᱚᱵᱮ ᱪᱮᱫ ᱛᱮ ᱵᱮᱱᱟᱣ ᱠᱮᱜᱼᱟ ᱵᱷᱟᱹᱭ ᱩᱱᱤ? ᱡᱟᱦᱟᱸᱭ ᱵᱮᱱᱟᱣ ᱠᱮᱜᱼᱟ, ᱟᱡ ᱜᱮ ᱛᱟᱦᱮᱸ ᱠᱟᱱᱟᱭ, ᱟᱡ ᱴᱷᱮᱱ ᱠᱷᱚᱱ ᱜᱮ ᱚᱱᱟ ᱫᱚ ᱵᱮᱱᱟᱣ ᱟᱠᱟᱱᱟ᱾ ᱪᱮᱫ ᱦᱚᱸ ᱵᱟᱭ ᱛᱟᱦᱮᱸ ᱠᱟᱱ ᱫᱚ, ᱠᱷᱟᱹᱞᱤ ᱟᱡ ᱜᱮ ᱛᱟᱦᱮᱸ ᱠᱟᱱᱟ᱾ ᱮᱱᱠᱷᱟᱱ ᱩᱱᱤ ᱚᱠᱟᱨᱮ ᱧᱟᱢ ᱠᱮᱜᱼᱟᱭ ᱚᱱᱟ ᱠᱚ ᱵᱮᱱᱟᱣ ᱠᱮᱫ ᱫᱚ? ᱚᱨᱛᱷᱟᱛ ᱩᱱᱤ ᱡᱟᱦᱟᱸᱭ ᱵᱮᱱᱟᱣ ᱠᱮᱜᱼᱟ, ᱡᱟᱦᱟᱱᱟᱜ ᱛᱮ ᱵᱮᱱᱟᱣ ᱟᱠᱟᱫ, ᱩᱱᱤ ᱫᱚ ᱩᱱᱤ ᱠᱟᱱ ᱜᱮᱭᱟᱭ᱾ ᱟᱡ ᱴᱷᱮᱱ ᱠᱷᱚᱱ ᱜᱮ ᱟᱡ ᱜᱮ ᱵᱮᱱᱟᱣ ᱠᱮᱜᱼᱟᱭ, ᱟᱡ ᱜᱮ ᱵᱮᱱᱟᱣ ᱟᱠᱟᱱᱟᱭ᱾ ᱦᱳᱭ, ᱥᱨᱤᱥᱴᱤ ᱡᱟᱦᱟᱸᱭ ᱥᱨᱚᱥᱴᱟ ᱩᱱᱤ ᱜᱮ᱾ ᱦᱮᱸ, ᱩᱱᱤ ᱡᱟᱦᱟᱸᱭ ᱥᱨᱤᱥᱴᱤᱠᱚᱨᱛᱟ, ᱡᱟᱦᱟᱸᱭ ᱥᱤᱨᱡᱚᱱᱤᱭᱟᱹ, ᱩᱱᱤ ᱫᱚ ᱢᱟᱱᱮ ᱪᱮᱫ ᱯᱨᱟᱠᱨᱤᱛᱤᱠ ᱥᱟᱞᱟᱜ ᱵᱚᱱ ᱧᱟᱢᱮᱭᱟ? ᱩᱱᱤ ᱢᱟᱨᱟᱝ ᱵᱩᱨᱩ ᱫᱚ ᱡᱮᱢᱚᱱ ᱢᱟᱨᱟᱝ ᱩᱱᱤ ᱪᱮᱫ ᱠᱷᱚᱱ ᱧᱟᱢᱮᱭᱟ? ᱦᱮᱸ᱾ ᱦᱮᱸ᱾ ᱧᱮᱞ ᱵᱤᱱ, ᱡᱩᱫᱤ ᱟᱹᱵᱤᱱᱟᱜ ᱫᱷᱟᱨᱢᱤᱠ ᱩᱭᱦᱟᱹᱨ ᱛᱮ ᱵᱚ ᱢᱮᱱᱟ, ᱵᱚᱸᱜᱟ ᱫᱚ ᱚᱠᱟᱨᱮ ᱢᱮᱱᱟᱭᱟ? ᱮᱱᱠᱷᱟᱱ ᱟᱢ ᱚᱲᱟᱜ ᱨᱮ ᱪᱮ ᱤᱧ ᱚᱲᱟᱜ ᱨᱮ? ᱪᱮ ᱜᱚᱴᱟ ᱫᱤᱥᱚᱢ ᱜᱮ ᱢᱮᱱᱟᱭᱟ? ᱜᱚᱴᱟ ᱫᱤᱥᱚᱢ ᱜᱮ ᱢᱮᱱᱟᱭᱟ ᱪᱮ? ᱦᱮᱸ᱾ ᱱᱚᱰᱮ ᱤᱧ ᱴᱷᱮᱱ ᱦᱚᱸ ᱢᱮᱱᱟᱭᱟ, ᱟᱞᱮ ᱚᱲᱟᱜ ᱨᱮᱦᱚᱸ, ᱟᱯᱮ ᱚᱲᱟᱜ ᱨᱮᱦᱚᱸ, ᱟᱯᱮ ᱯᱚᱱᱚᱛ ᱨᱮᱦᱚᱸ, ᱟᱯᱮ ᱡᱤᱞᱟᱹ ᱨᱮᱦᱚᱸ, ᱱᱚᱰᱮ ᱦᱚᱸ᱾ ᱦᱮᱸ᱾ ᱛᱚᱵᱮ ᱩᱱᱤᱭᱟᱜ ᱫᱚ ᱫᱟᱲᱮ ᱧᱟᱢᱚᱜᱼᱟ, ᱫᱟᱲᱮ ᱧᱮᱞᱚᱜᱼᱟ, ᱠᱤᱱᱛᱩ ᱦᱚᱲ ᱵᱟᱭ ᱧᱮᱞᱚᱜᱼᱟ ᱩᱱᱤ ᱫᱚ᱾ ᱟᱨ ᱚᱱᱟ ᱵᱤᱱ ᱢᱮᱱ ᱞᱮᱠᱷᱟᱱ ᱩᱱᱤᱭᱟᱜ ᱫᱟᱲᱮ ᱦᱚᱲᱢᱚ ᱫᱮᱠᱷᱟᱭ, ᱚᱱᱟ ᱫᱚ ᱵᱟᱭ ᱫᱮᱠᱷᱟᱜᱼᱟ᱾ ᱦᱮᱸ᱾ ᱮᱠᱡᱟᱢᱯᱚᱞ, ᱜᱚᱦᱚᱢ, ᱜᱚᱦᱚᱢ ᱵᱩᱡᱷᱟᱹᱜ ᱠᱟᱱᱟ ᱵᱤᱱ? ᱦᱮᱸ᱾ ᱜᱚᱦᱚᱢ, ᱟᱴᱟ ᱟᱨ ᱨᱩᱴᱤ, ᱴᱷᱤᱠᱟᱹᱭᱟ ᱵᱤᱱ ᱛᱚ? ᱦᱮᱸ᱾ ᱟᱪᱪᱷᱟ, ᱟᱴᱟ ᱨᱮ ᱜᱚᱦᱚᱢ ᱵᱤᱱ ᱧᱮᱞ ᱧᱟᱢᱟ? ᱦᱮᱸ᱾ ᱵᱟᱭ ᱧᱮᱞᱚᱜᱼᱟ? ᱟᱪᱪᱷᱟ, ᱨᱩᱴᱤ ᱨᱮᱵᱤᱱ ᱧᱮᱞ ᱧᱟᱢᱟ ᱜᱚᱦᱚᱢ? ᱵᱟᱝ᱾ ᱵᱟᱝ ᱜᱮ᱾ ᱵᱟᱝ᱾ ᱮᱱᱠᱷᱟᱱ ᱧᱮᱞ ᱵᱤᱱ, ᱜᱚᱦᱚᱢ ᱠᱷᱚᱱ ᱟᱴᱟᱭᱮᱱᱟ, ᱟᱴᱟ ᱠᱷᱚᱱ ᱨᱩᱴᱤᱭᱮᱱᱟ᱾ ᱮᱱᱠᱷᱟᱱ ᱟᱴᱟ ᱠᱷᱚᱱ ᱡᱚᱠᱷᱚᱱ ᱨᱩᱴᱤᱭᱮᱱᱟ, ᱨᱩᱴᱤ ᱟᱡᱛᱮ ᱵᱮᱱᱟᱣ ᱟᱠᱟᱱᱟ ᱚᱱᱟ? ᱵᱟᱝ᱾ ᱵᱟᱝ ᱜᱮ᱾ ᱮᱱᱠᱷᱟᱱ ᱚᱠᱚᱭ ᱢᱤᱫᱴᱟᱝ ᱨᱩᱥᱤᱭᱟ ᱢᱮᱱᱟᱭᱟ ᱪᱮ ᱵᱟᱝ? ᱦᱮᱸ᱾ ᱢᱮᱱᱟᱭᱟ᱾ ᱮᱱᱠᱷᱟᱱ ᱪᱮᱫ ᱵᱚ ᱢᱮᱱᱟ? ᱚᱱᱟ ᱨᱩᱴᱤ ᱫᱚ ᱨᱩᱥᱤᱭᱟᱜ ᱛᱤ ᱛᱮ ᱵᱮᱱᱟᱣ ᱟᱠᱟᱱᱟ, ᱚᱱᱟ ᱵᱚ ᱢᱮᱱᱮᱜᱼᱟ᱾ ᱛᱚᱵᱮ ᱡᱩᱫᱤ ᱵᱤᱱ ᱢᱮᱛᱟᱞᱤᱧᱟ, ᱮᱱᱠᱷᱟᱱ ᱨᱩᱴᱤ ᱨᱮ ᱩᱱᱤ ᱨᱩᱥᱤᱭᱟᱜ ᱛᱤ ᱫᱮᱠᱷᱟᱣ, ᱚᱱᱟ ᱧᱮᱞ ᱜᱟᱱᱚᱜᱼᱟ? ᱵᱟᱝ᱾ ᱵᱟᱭ ᱜᱟᱱᱚᱜᱼᱟ ᱪᱮ? ᱛᱚᱵᱮ ᱯᱟᱹᱛᱭᱟᱹᱣ ᱢᱮᱱᱟᱜᱼᱟ ᱪᱮ ᱵᱟᱝ? ᱱᱤᱭᱟᱹ ᱨᱩᱥᱤᱭᱟᱜ ᱠᱟᱛᱷᱟ ᱨᱩᱴᱤ? ᱦᱮᱸ᱾ ᱠᱟᱛᱷᱟ ᱵᱩᱡᱷᱟᱹᱣ ᱦᱩᱭᱩᱜᱼᱟ ᱵᱤᱱ? ᱦᱮᱸ, ᱦᱮᱸ᱾ ᱦᱮᱸ, ᱵᱚᱸᱜᱟ ᱫᱚ ᱩᱱᱤ ᱦᱩᱭᱱᱟ ᱥᱤᱨᱡᱚᱱᱤ, ᱩᱱᱤ ᱦᱩᱭᱩᱜ ᱵᱚ ᱢᱮᱛᱟᱭ ᱠᱟᱱᱟ ᱵᱚᱸᱜᱟ᱾ ᱚᱱᱟ ᱫᱟᱲᱮ ᱫᱚ ᱢᱮᱱᱟᱜᱼᱟ, ᱠᱤᱱᱛᱩ ᱵᱟᱭ ᱧᱮᱞ ᱧᱟᱢᱚᱜᱼᱟ᱾ ᱠᱟᱹᱢᱤᱭᱮᱫᱼᱟ ᱩᱱᱤ, ᱜᱚᱴᱟ ᱜᱮ ᱢᱮᱱᱟᱭᱟ, ᱡᱚᱛᱚ ᱨᱚᱠᱚᱢ ᱫᱟᱲᱮ ᱛᱟᱭ ᱢᱮᱱᱟᱜᱼᱟ, ᱠᱤᱱᱛᱩ ᱵᱟᱭ ᱧᱮᱞᱚᱜᱼᱟ ᱩᱱᱤ ᱫᱚ᱾ ᱦᱮᱸ᱾ ᱛᱟᱦᱞᱮ ᱡᱟᱦᱮᱨ ᱟᱭᱳ ᱫᱚ ᱢᱟᱱᱮ ᱪᱮᱫ ᱯᱨᱟᱠᱨᱤᱛᱤᱠ ᱥᱟᱞᱟᱜ ᱢᱮᱱᱟᱭᱟ? ᱩᱱᱤ? ᱦᱮᱸ᱾ ᱡᱟᱦᱮᱨ ᱟᱭᱳ ᱟᱨ ᱢᱟᱨᱟᱝ ᱵᱩᱨᱩ ᱢᱚᱬᱮ ᱠᱚ ᱪᱮᱫᱟᱜ ᱱᱩᱠᱩ ᱠᱚ ᱧᱩᱛᱩᱢ ᱮᱱᱟ, ᱵᱩᱡᱷᱟᱹᱣ? ᱦᱮᱸ᱾ ᱱᱚᱣᱟ ᱫᱚ ᱦᱟᱹᱱᱤᱭᱟᱜ ᱫᱟᱲᱮ ᱜᱮ, ᱥᱤᱨᱡᱚᱱᱤᱭᱟᱜ ᱫᱟᱲᱮ ᱜᱮ᱾ ᱚᱱᱟ ᱫᱟᱲᱮ ᱢᱟᱨᱟᱝ ᱵᱩᱨᱩ ᱞᱮᱠᱟ ᱡᱟᱦᱟᱸ ᱠᱟᱹᱢᱤ ᱠᱮᱜᱼᱟ ᱥᱤᱨᱡᱚᱱᱤᱭᱟᱹ, ᱚᱸᱰᱮ ᱫᱚ ᱦᱩᱭᱱᱟ ᱢᱟᱨᱟᱝ ᱵᱩᱨᱩ᱾ ᱟᱨ ᱡᱟᱦᱮᱨ ᱟᱭᱳ ᱞᱮᱠᱟᱛᱮ ᱡᱟᱦᱟᱸ ᱵᱚ ᱥᱮᱵᱟᱭᱮ ᱠᱟᱱᱟ, ᱟᱵᱚᱣᱟᱜ ᱯᱟᱹᱛᱭᱟᱹᱣ ᱛᱮ ᱡᱟᱦᱟᱸᱭ ᱠᱟᱹᱢᱤᱭᱮᱫᱼᱟ, ᱩᱱᱤ ᱥᱤᱨᱡᱚᱱᱤᱭᱟᱹ ᱜᱮ, ᱚᱱᱟᱛᱮ ᱩᱱᱤ ᱫᱚᱵᱚ ᱡᱟᱦᱮᱨ ᱟᱭᱳ ᱵᱚ ᱢᱮᱛᱟᱫ ᱫᱮᱭᱟ᱾ ᱵᱟᱝ ᱵᱩᱡᱷᱟᱹᱣ ᱵᱤᱱ? ᱦᱟᱹᱱᱤᱭᱟᱜ ᱫᱟᱲᱮ ᱛᱮᱜᱮ ᱱᱩᱠᱩ ᱫᱚᱠᱚ ᱠᱟᱹᱢᱤ ᱠᱟᱱᱟ ᱱᱟᱦᱟᱜ᱾ ᱦᱳᱭ᱾ ᱛᱟᱨ ᱢᱟᱱᱮ ᱢᱤᱫ ᱜᱮᱭᱟᱭ, ᱟᱨ ᱡᱟᱦᱮᱨ ᱟᱭᱳ, ᱢᱚᱬᱮ ᱠᱚ ᱛᱩᱨᱩᱭ ᱠᱚ, ᱦᱮᱸᱥᱮ? ᱦᱳᱭ, ᱩᱱᱤᱭᱟᱜ ᱫᱟᱲᱮ ᱜᱮ ᱚᱱᱟ ᱯᱮ ᱴᱷᱮᱱ ᱯᱮ ᱨᱚᱠᱚᱢ ᱛᱮ ᱠᱟᱹᱢᱤ ᱠᱚ ᱪᱟᱵᱟᱭᱮᱫ ᱛᱮ ᱩᱱᱠᱩ ᱯᱮ ᱨᱚᱠᱚᱢ ᱠᱚ ᱧᱩᱛᱩᱢᱮᱱᱟ᱾ ᱦᱮᱸ ᱜᱚᱝᱠᱮ, ᱱᱚᱰᱮ ᱟᱹᱞᱤᱧ ᱞᱤᱧ ᱠᱞᱤᱭᱟᱨ ᱞᱮᱜᱮ, ᱢᱟᱱᱮ ᱟᱞᱮ ᱫᱚ ᱵᱟᱨ ᱯᱮ ᱵᱚᱭᱦᱟᱜ ᱟᱞᱮ ᱟᱨ ᱟᱭᱳ ᱵᱟᱵᱟ ᱢᱮᱱᱟᱜ ᱠᱤᱱᱟᱹ, ᱦᱮᱸᱥᱮ? ᱟᱭᱳ ᱵᱟᱵᱟ ᱥᱨᱤᱥᱴᱤᱠᱚᱨᱛᱟ ᱢᱮᱱᱟᱜ ᱠᱤᱱᱟᱹ, ᱛᱟᱨ ᱢᱟᱱᱮ ᱟᱨᱚ ᱢᱮᱱᱟᱜ ᱞᱮᱭᱟ ᱵᱟᱨ ᱯᱮ ᱵᱚᱭᱦᱟ ᱢᱮᱱᱟᱜ ᱞᱮᱭᱟ, ᱦᱮᱸᱥᱮ? ᱛᱚ ᱢᱟᱱᱮ ᱟᱞᱮᱭᱟᱜ ᱧᱩᱛᱩᱢ ᱫᱚ ᱵᱷᱮᱜᱟᱨ ᱜᱮᱭᱟ᱾ ᱛᱚ ᱚᱸᱰᱮ ᱡᱩᱫᱤ ᱵᱚᱱ ᱦᱤᱥᱟᱹᱵ ᱠᱟᱛᱮ ᱵᱚᱱ ᱧᱮᱞᱟ ᱡᱮ ᱥᱤᱨᱡᱚᱱᱤᱭᱟᱹ ᱛᱟᱦᱮᱸ ᱠᱟᱱᱟ, ᱛᱟᱨᱯᱚᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱦᱮᱸ ᱥᱮ, ᱩᱱᱠᱩ ᱫᱚ ᱢᱤᱫᱴᱮᱱ ᱠᱟᱱ ᱜᱮᱭᱟ᱾ ᱛᱟᱨᱯᱚᱨᱮ ᱱᱚᱰᱮ ᱡᱩᱫᱤ ᱟᱞᱮ ᱡᱩᱫᱤ ᱞᱮ ᱦᱤᱥᱟᱹᱵᱚᱜᱼᱟ ᱡᱮ ᱟᱞᱮ ᱟᱭᱳ ᱵᱟᱵᱟ ᱢᱮᱱᱟᱜ ᱠᱤᱱᱟᱹ, ᱟᱞᱮ ᱵᱚᱭᱦᱟ ᱢᱮᱱᱟᱜ ᱞᱮᱭᱟ, ᱯᱮ ᱵᱚᱭᱦᱟ ᱢᱮᱱᱟᱜ ᱞᱮᱭᱟ, ᱛᱟᱦᱚᱞᱮ ᱟᱞᱮ ᱢᱟᱱᱮ ᱡᱷᱚᱛᱚ ᱜᱮ ᱢᱟᱱᱮ ᱢᱤᱫᱴᱮᱱ ᱠᱟᱱ ᱜᱮᱭᱟ᱾ ᱤᱧ ᱵᱟᱵᱟ ᱡᱟᱦᱟᱸᱭ ᱠᱟᱱᱟᱭ, ᱩᱱᱤ ᱜᱮ ᱵᱟᱵᱟ ᱜᱮ, ᱢᱟᱱᱮ ᱟᱞᱮ ᱠᱟᱱᱟᱭ᱾ ᱦᱮᱸ, ᱱᱚᱣᱟ ᱜᱮᱛᱚ ᱵᱮᱱ ᱞᱟᱹᱭ ᱦᱚᱪᱚᱭᱮᱫᱟ, ᱢᱟᱱᱮ ᱢᱤᱫ ᱦᱚᱲ ᱠᱟᱱ ᱜᱮᱭᱟᱭ ᱥᱮ ᱪᱮᱫ? ᱢᱟᱱᱮ ᱟᱞᱮ ᱫᱚ ᱢᱟᱱᱮ ᱡᱷᱚᱛᱚ ᱡᱟᱦᱟᱸ ᱛᱤᱱᱟᱹᱜ ᱢᱮᱱᱟᱜ ᱞᱮ, ᱟᱭᱳ ᱵᱟᱵᱟ, ᱱᱚᱛᱮ ᱡᱟᱦᱟᱸ ᱛᱤᱱᱟᱹᱜ ᱜᱤᱫᱽᱨᱟᱹ ᱯᱤᱫᱽᱨᱟᱹ ᱢᱮᱱᱟᱜ ᱞᱮ, ᱡᱷᱚᱛᱚ ᱢᱟᱱᱮ ᱢᱤᱫᱴᱮᱱ ᱠᱟᱱ ᱜᱮᱭᱟ, ᱢᱟᱱᱮ ᱤᱧ ᱵᱟᱵᱟ ᱠᱟᱱ ᱜᱮᱭᱟᱭ, ᱢᱤᱫ ᱦᱚᱲ ᱠᱟᱱ ᱜᱮᱭᱟᱭ᱾ ᱦᱳᱭ, ᱟᱢ ᱵᱟᱵᱟ ᱠᱟᱱ ᱜᱮᱭᱟ, ᱢᱟᱱᱮ ᱟᱢ ᱵᱟᱵᱟ ᱡᱚᱠᱷᱚᱱ ᱡᱚᱱᱢᱚ ᱟᱠᱟᱫ ᱯᱮᱭᱟ, ᱠᱤᱱᱛᱩ ᱯᱮ ᱵᱚᱭᱦᱟ ᱢᱚᱱᱮ ᱦᱚᱸ ᱵᱟᱭ ᱥᱚᱢᱟᱱᱚᱜᱼᱟ, ᱯᱨᱚᱠᱨᱤᱛᱤ ᱦᱚᱸ ᱵᱟᱭ ᱥᱚᱢᱟᱱᱚᱜᱼᱟ, ᱠᱟᱹᱢᱤ ᱦᱚᱸ ᱛᱟᱠᱚ ᱵᱟᱭ ᱥᱚᱢᱟᱱᱚᱜᱼᱟ, ᱟᱞᱟᱜᱽ ᱜᱮ ᱛᱟᱦᱮᱱᱟ᱾ ᱵᱩᱡᱷᱟᱹᱣ ᱵᱤᱱ? ᱚᱠᱚᱭ ᱰᱟᱠᱛᱚᱨ ᱮᱱᱟᱭ, ᱚᱠᱚᱭ ᱤᱧᱡᱤᱱᱤᱭᱟᱨ ᱮᱱᱟᱭ, ᱚᱠᱚᱭ ᱚᱡᱷᱟ ᱮᱱᱟᱭ᱾ ᱵᱩᱡᱷᱟᱹᱣ? ᱮᱱᱠᱷᱟᱱ ᱩᱱᱠᱩ ᱠᱤᱱ ᱢᱮᱛᱟ ᱠᱚᱣᱟ, ᱮᱱᱠᱷᱟᱱ ᱩᱱᱤ ᱵᱟᱵᱟ ᱦᱚᱯᱚᱱ ᱫᱚ ᱵᱟᱝ ᱠᱟᱱᱟ᱾ ᱦᱮᱸ, ᱦᱮᱸ, ᱱᱚᱰᱮ ᱢᱟᱱᱮ ᱱᱚᱣᱟ ᱠᱞᱤᱭᱟᱨᱚᱜ ᱠᱟᱱᱟ ᱡᱮ ᱱᱚᱣᱟ ᱢᱟᱱᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱦᱚᱸ ᱢᱟᱱᱮ ᱦᱟᱹᱴᱤᱧ ᱦᱟᱹᱴᱤᱧ ᱜᱮᱭᱟ ᱠᱚ ᱱᱩᱠᱩᱣᱟᱜ, ᱱᱚᱝᱠᱟ ᱡᱚᱠᱷᱚᱱ ᱵᱮᱱ ᱞᱟᱹᱭ ᱮᱫᱟ᱾ ᱦᱳᱭ᱾ ᱦᱟᱹᱱᱤᱭᱟᱜ ᱫᱟᱲᱮ ᱜᱮ, ᱦᱟᱹᱱᱤᱭᱟᱜ ᱫᱟᱲᱮ ᱜᱮ᱾ ᱦᱮᱸ, ᱩᱱᱤᱭᱟᱜ ᱜᱮ ᱫᱟᱲᱮ ᱠᱟᱱᱟ, ᱠᱤᱱᱛᱩ ᱱᱚᱣᱟ ᱦᱟᱹᱴᱤᱧ ᱦᱟᱹᱴᱤᱧ ᱜᱮᱭᱟ ᱠᱚ ᱥᱮ ᱪᱮᱫ? ᱫᱟᱲᱮ ᱫᱚ ᱢᱟᱱᱮ ᱵᱟᱵᱟ, ᱱᱚᱰᱮ ᱡᱮᱢᱚᱱ ᱵᱟᱵᱟᱣᱟᱜ ᱫᱟᱲᱮ ᱜᱮ ᱦᱟᱹᱴᱤᱧ ᱠᱟᱱᱟ, ᱯᱮ ᱵᱚᱭᱦᱟ, ᱵᱟᱨ ᱯᱮ ᱵᱚᱭᱦᱟ ᱠᱟᱱᱟᱞᱮ, ᱦᱮᱸ ᱥᱮ? ᱚᱱᱠᱟ ᱜᱮ ᱚᱱᱟ ᱦᱚᱸ ᱢᱟᱱᱮ ᱪᱮᱠᱟ ᱠᱟᱛᱮ ᱦᱟᱹᱴᱤᱧᱚᱜᱼᱟ ᱵᱟᱠᱷᱟᱱ ᱫᱚ? ᱦᱟᱹᱴᱤᱧ ᱠᱟᱱᱟᱢ ᱵᱚᱞᱛᱮ ᱱᱚᱣᱟ ᱢᱟᱱᱮ ᱩᱱᱠᱩ ᱦᱚᱸᱠᱚ ᱢᱮᱱᱟᱜ, ᱚᱱᱟ ᱚᱱᱠᱟ ᱠᱚ ᱵᱮᱱᱟᱣ ᱠᱟᱱᱟ ᱩᱱᱠᱩ ᱠᱚᱦᱚᱸ, ᱢᱟᱨᱟᱝ ᱵᱩᱨᱩ ᱵᱷᱮᱜᱟᱨ, ᱩᱱᱤᱭᱟᱜ ᱩᱭᱦᱟᱹᱨ ᱴᱷᱤᱠ, ᱴᱷᱤᱠ, ᱴᱷᱤᱠ᱾ ᱦᱮᱸ᱾ ᱚᱱᱟ ᱡᱟᱦᱟᱸ ᱵᱤᱱ, ᱚᱱᱟ ᱦᱚᱸ ᱫᱷᱚᱨᱚ ᱵᱟᱵᱟ ᱜᱮ ᱢᱮᱱ ᱠᱮᱜᱼᱟᱭ, "ᱟᱢ ᱫᱚ ᱱᱚᱜᱼᱱᱟ ᱠᱟᱹᱢᱤ ᱢᱮ, ᱟᱢ ᱫᱚ ᱱᱚᱣᱟ ᱠᱟᱹᱢᱤ ᱢᱮ, ᱟᱨ ᱟᱢ ᱫᱚ ᱱᱚᱣᱟ ᱠᱟᱹᱢᱤ ᱢᱮ᱾" ᱦᱮᱸ᱾ ᱩᱱᱠᱩ ᱚᱱᱟ ᱠᱚ ᱠᱟᱹᱢᱤᱭᱮᱫᱼᱟ᱾ ᱦᱮᱸ᱾ ᱛᱚ ᱢᱟᱱᱮ ᱩᱱᱠᱩ ᱫᱚ ᱢᱟᱱᱮ ᱵᱷᱮᱜᱟᱨ ᱵᱷᱮᱜᱟᱨ ᱜᱮᱭᱟ ᱠᱚ, ᱚᱠᱟᱴᱟᱜ ᱵᱮᱱ ᱞᱟᱹᱭ ᱦᱚᱪᱚᱭᱮᱫᱟ? ᱩᱱᱠᱩ ᱢᱤᱫᱴᱮᱱ ᱠᱟᱱ ᱜᱮᱭᱟᱭ ᱥᱮ ᱩᱱᱠᱩ ᱫᱚ ᱵᱷᱮᱜᱟᱨ ᱵᱷᱮᱜᱟᱨ ᱜᱮᱭᱟ ᱠᱚ ᱢᱟᱱᱮ? ᱦᱳᱭ, ᱢᱤᱫᱴᱟᱝ ᱜᱮ, ᱢᱤᱫᱴᱟᱝ ᱠᱷᱚᱱ ᱜᱮ ᱵᱷᱮᱜᱟᱨ ᱵᱷᱮᱜᱟᱨ ᱱᱟᱜ ᱠᱟᱹᱢᱤ ᱫᱟᱭᱤᱛᱛᱚ ᱠᱚ ᱦᱟᱛᱟᱣ ᱟᱠᱟᱫᱼᱟ᱾ ᱦᱮᱸ, ᱛᱚ ᱢᱤᱫᱴᱮᱱ ᱫᱟᱲᱮ ᱠᱷᱚᱱᱟᱜ ᱜᱮ ᱠᱚ ᱵᱮᱱᱟᱣ ᱠᱟᱱᱟ, ᱴᱷᱤᱠ ᱜᱮᱭᱟ, ᱚᱱᱟ ᱫᱚᱞᱤᱧ ᱢᱟᱱᱟᱣ ᱠᱮᱫᱟ, ᱠᱤᱱᱛᱩ ᱩᱱᱠᱩ ᱫᱚ ᱵᱷᱮᱜᱟᱨ ᱵᱷᱮᱜᱟᱨ ᱢᱮᱱᱟᱜ ᱠᱚᱣᱟ᱾ ᱵᱟᱵᱟ ᱢᱮᱱᱟᱭᱟ, ᱟᱞᱮ ᱯᱮ ᱵᱚᱭᱦᱟ ᱢᱮᱱᱟᱜ ᱞᱮᱭᱟ, ᱱᱚᱝᱠᱟ ᱢᱟᱱᱮ ᱵᱷᱮᱜᱟᱨ ᱵᱷᱮᱜᱟᱨ, ᱦᱮᱸ ᱥᱮ? ᱦᱳᱭ᱾ ᱦᱮᱸ, ᱦᱮᱸ, ᱠᱞᱤᱭᱟᱨ ᱠᱟᱱᱟ ᱜᱚᱝᱠᱮ᱾ ᱠᱟᱹᱢᱤ ᱛᱟᱯᱮ ᱟᱞᱟᱜᱽ ᱟᱞᱟᱜᱽ ᱦᱩᱭ ᱠᱚᱜᱼᱟ, ᱠᱤᱱᱛᱩ ᱟᱯᱮ ᱢᱟ ᱩᱱᱤ ᱮᱸᱜᱟᱛ ᱟᱯᱟᱛ ᱦᱚᱯᱚᱱ ᱜᱮ ᱪᱮ? ᱦᱮᱸ, ᱦᱮᱸ᱾ ᱦᱳᱭ᱾ ᱟᱨ ᱡᱟᱦᱟᱸ ᱡᱤᱱᱤᱥ ᱦᱩᱭᱩᱜ ᱠᱟᱱᱟ ᱜᱚᱢᱠᱮ, ᱡᱟᱦᱮᱨ ᱟᱭᱳ ᱫᱚ ᱚᱠᱟᱴᱟᱜ ᱯᱨᱟᱠᱨᱤᱛᱤᱠ ᱥᱟᱞᱟᱜ ᱢᱮᱱᱟᱭᱟ? ᱚᱠᱚᱭ? ᱡᱟᱦᱮᱨ ᱟᱭᱳ᱾ ᱡᱟᱦᱮᱨ ᱟᱭᱳ ᱚᱠᱟ ᱢᱟᱨᱟᱝ ᱵᱩᱨᱩ ᱫᱚᱵᱮᱱ ᱞᱟᱹᱭ ᱠᱮᱫᱟ ᱡᱮ ᱵᱩᱨᱩ ᱥᱟᱞᱟᱜ ᱢᱮᱱᱟᱭᱟ ᱡᱚᱯᱲᱟᱣ ᱨᱮ᱾ ᱚᱱᱟ ᱢᱟᱨᱟᱝ ᱵᱩᱨᱩ ᱡᱟᱦᱟᱸ ᱠᱟᱱᱟ, ᱚᱱᱟ ᱜᱮ ᱦᱩᱭᱩᱜ ᱠᱟᱱᱟ ᱢᱟᱨᱟᱝ ᱵᱩᱨᱩ᱾ ᱟᱨ ᱡᱟᱦᱮᱨ ᱟᱭᱳ ᱛᱟᱦᱞᱮ ᱚᱠᱟᱴᱟᱜ ᱨᱮᱵᱚᱱ ᱧᱟᱢᱮᱭᱟ? ᱴᱷᱤᱠ, ᱴᱷᱤᱠ᱾ ᱚᱱᱟ ᱫᱚ ᱚᱸᱰᱮ ᱜᱮ, ᱚᱱᱟ ᱢᱟᱨᱟᱝ ᱵᱩᱨᱩ ᱠᱚ ᱡᱟᱦᱟᱸ ᱪᱮᱛᱟᱱ ᱨᱮ ᱥᱮᱯᱮᱧ ᱟᱠᱟᱱᱟ, ᱡᱟᱦᱟᱸ ᱪᱮᱛᱟᱱ ᱨᱮ ᱢᱮᱱᱟᱜᱼᱟ᱾ ᱦᱮᱸ᱾ ᱦᱮᱸ᱾ ᱟᱨ ᱟᱹᱵᱤᱱ ᱵᱚᱸᱜᱟ ᱵᱩᱨᱩ ᱧᱮᱞ ᱵᱤᱱ ᱥᱮ, ᱩᱱᱤ ᱫᱷᱤᱨᱤ ᱫᱟᱨᱮ ᱨᱮᱜᱮ ᱱᱟᱦᱟᱜ ᱵᱚ ᱵᱚᱸᱜᱟᱭᱮᱫᱼᱟ᱾ ᱫᱟᱨᱮ ᱦᱚᱸᱵᱚ ᱡᱚᱦᱟᱨ ᱛᱚᱨᱟᱭ ᱠᱟᱱᱟ, ᱫᱷᱤᱨᱤ ᱦᱚᱸᱵᱚ ᱡᱚᱦᱟᱨᱟᱭ ᱠᱟᱱᱟ᱾ ᱟᱨᱮ ᱱᱩᱭ ᱚᱛ ᱨᱮᱦᱚᱸ ᱛᱚᱵᱚ ᱵᱚᱸᱜᱟᱭᱮᱫ, ᱚᱸᱰᱮ ᱦᱚᱸᱵᱚ ᱡᱚᱦᱟᱨᱮᱫ, ᱚᱸᱰᱮ ᱦᱚᱸᱵᱚ ᱥᱤᱸᱫᱩᱨᱟᱜ ᱠᱟᱱ ᱜᱮᱭᱟ᱾ ᱦᱮᱸ᱾ ᱦᱳᱭ᱾ ᱢᱮᱱᱟᱭᱟ᱾ ᱦᱮᱸ, ᱟᱨ ᱢᱚᱬᱮ ᱠᱚ ᱛᱩᱨᱩᱭ ᱠᱚᱫᱚ? ᱢᱚᱬᱮ ᱠᱚ ᱛᱩᱨᱩᱭ ᱠᱚ? ᱦᱮᱸ᱾ ᱩᱱᱠᱩ ᱢᱚᱬᱮ ᱠᱚ ᱛᱩᱨᱩᱭ ᱠᱚ ᱚᱱᱠᱟ ᱜᱮ᱾ ᱚᱸᱰᱮ ᱢᱟ ᱢᱤᱫᱴᱟᱝ ᱫᱟᱨᱮ ᱢᱟ ᱵᱟᱝ ᱫᱚ᱾ ᱟᱹᱰᱤ ᱜᱟᱱ ᱫᱟᱨᱮ ᱛᱮᱜᱮ ᱢᱮᱱᱟᱜᱼᱟ ᱚᱸᱰᱮ ᱦᱚᱸ᱾ ᱠᱩᱠᱞᱤ ᱛᱟᱦᱮᱱ ᱠᱟᱱᱟ ᱢᱤᱫᱴᱮᱱ, ᱡᱮ ᱢᱮᱱᱟᱠᱚ ᱵᱚᱸᱜᱟ ᱵᱩᱨᱩ ᱫᱚ ᱥᱚᱨᱚᱜᱽ ᱯᱩᱨᱤ ᱨᱮᱠᱚ ᱛᱟᱦᱮᱱᱟ, ᱛᱚᱲᱮ ᱥᱩᱛᱟᱹᱢ ᱛᱮ ᱴᱩᱰᱟᱹᱝ ᱴᱩᱰᱟᱹᱝ ᱛᱮ ᱫᱷᱟᱹᱨᱛᱤ ᱯᱩᱨᱤ ᱛᱮᱠᱚ ᱦᱤᱡᱩᱜᱼᱟ, ᱱᱚᱣᱟ ᱵᱮᱱ ᱟᱸᱡᱚᱢ ᱟᱠᱟᱫᱟ ᱛᱚ? ᱛᱚᱲᱮ ᱥᱩᱛᱟᱹᱢ ᱛᱮᱠᱚ ᱟᱬᱜᱚᱱᱟ? ᱦᱮᱸ, ᱛᱚᱲᱮ ᱥᱩᱛᱟᱹᱢ ᱛᱮᱠᱚ ᱟᱬᱜᱚᱱᱟᱠᱚ, ᱚᱱᱟ ᱵᱮᱱ ᱟᱸᱡᱚᱢ ᱟᱠᱟᱫᱟ ᱥᱮ ᱵᱟᱵᱮᱱ ᱟᱸᱡᱚᱢ ᱟᱠᱟᱫᱟ? ᱦᱮᱸ, ᱟᱸᱡᱚᱢ ᱟᱠᱟᱫᱟᱞᱤᱧ᱾ ᱠᱩᱠᱞᱤ ᱫᱚ ᱟᱹᱣᱨᱤ ᱞᱤᱧ ᱮᱛᱚᱦᱚᱵᱟ, ᱴᱷᱤᱠ ᱜᱮᱭᱟ᱾ ᱢᱟᱱᱮ, ᱦᱮᱸ, ᱥᱚᱨᱚᱜᱽ ᱯᱩᱨᱤ ᱨᱮᱠᱚ ᱛᱟᱦᱮᱱᱟ, ᱢᱟᱱᱮ ᱨᱤᱢᱤᱞ ᱪᱚᱴ ᱨᱮ ᱛᱟᱦᱮᱱᱟᱠᱚ, ᱦᱮᱸ ᱥᱮ? ᱛᱚ, ᱢᱟᱱᱮ ᱨᱤᱢᱤᱞ ᱪᱚᱴ ᱨᱮ ᱚᱸᱰᱮ ᱠᱷᱚᱱ ᱥᱚᱨᱚᱜᱽ ᱯᱩᱨᱤ ᱠᱷᱚᱱ ᱟᱬᱜᱚ ᱠᱟᱛᱮ ᱛᱚᱲᱮ ᱥᱩᱛᱟᱹᱢ ᱛᱮ ᱴᱩᱰᱟᱹᱝ ᱴᱩᱰᱟᱹᱝ ᱛᱮᱠᱚ ᱟᱬᱜᱚᱱᱟ ᱫᱷᱟᱹᱨᱛᱤ ᱯᱩᱨᱤ ᱨᱮ᱾ ᱟᱨ ᱡᱚᱛᱚ ᱜᱮ ᱵᱩᱜᱤ ᱵᱟᱹᱲᱤᱡ ᱠᱚ ᱞᱟᱹᱭ ᱟᱵᱚᱱᱟ ᱠᱚ, ᱦᱮᱸ ᱥᱮ? ᱢᱟᱹᱱᱢᱤᱭᱟᱜ ᱦᱚᱲᱢᱚ ᱨᱮ ᱪᱟᱯᱟᱲ ᱠᱟᱛᱮ᱾ ᱛᱚ ᱱᱤᱛᱚᱜ ᱟᱵᱮᱱ ᱵᱮᱱ ᱢᱮᱱ ᱦᱚᱪᱚ ᱠᱮᱫᱟ ᱡᱮ ᱯᱨᱟᱠᱨᱤᱛᱤᱠ ᱥᱟᱞᱟᱜ ᱡᱚᱯᱲᱟᱣ ᱨᱮ ᱢᱮᱱᱟᱜ ᱠᱚᱣᱟ ᱵᱚᱸᱜᱟ ᱵᱩᱨᱩ ᱫᱚ, ᱦᱮᱸ ᱥᱮ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱛᱟᱦᱞᱮ ᱥᱚᱨᱚᱜᱽ ᱯᱩᱨᱤ ᱨᱮ ᱵᱚᱸᱜᱟ ᱵᱩᱨᱩ ᱢᱮᱱᱟᱜ ᱠᱚᱣᱟ ᱥᱮ ᱯᱨᱟᱠᱨᱤᱛᱤᱠ ᱨᱮ ᱵᱚᱸᱜᱟ ᱵᱩᱨᱩ ᱢᱮᱱᱟᱜ ᱠᱚᱣᱟ? ᱱᱚᱣᱟ ᱟᱹᱞᱤᱧ ᱠᱩᱠᱞᱤ ᱛᱟᱹᱞᱤᱧ, ᱴᱷᱤᱠ ᱜᱮᱭᱟ᱾ ᱟᱪᱪᱷᱟ, ᱴᱷᱤᱠ, ᱴᱷᱤᱠ᱾ ᱥᱚᱨᱚᱜᱽ ᱯᱩᱨᱤ, ᱧᱮᱞ ᱵᱤᱱ, ᱚᱸᱰᱮ ᱠᱚ ᱵᱚᱸᱜᱟ ᱫᱚ ᱡᱟᱦᱮᱨ ᱠᱚᱨᱮ ᱚᱸᱰᱮ ᱵᱤᱱ ᱥᱩᱨ ᱵᱟᱲᱟ ᱟᱠᱟᱱᱟ, ᱧᱮᱞ ᱟᱠᱟᱫ ᱠᱚᱣᱟ ᱵᱤᱱ? ᱦᱮᱸ, ᱦᱮᱸ᱾ ᱵᱚᱸᱜᱟ ᱨᱮᱭᱟᱜ? ᱦᱮᱸ᱾ ᱦᱳᱭ, ᱧᱮᱞ ᱟᱠᱟᱫ ᱠᱚᱣᱟ ᱵᱤᱱ ᱥᱮ ᱵᱟᱝᱟ? ᱧᱮᱞ᱾ ᱱᱟᱭᱠᱮ? ᱧᱮᱞ᱾ ᱧᱮᱞ ᱟᱠᱟᱫᱮᱭᱟ ᱵᱤᱱ? ᱦᱮᱸ᱾ ᱪᱮᱫ ᱞᱮᱠᱟᱭ ᱠᱷᱚᱸᱰᱟ, ᱛᱤᱱᱟᱹᱜ ᱫᱷᱟᱣ ᱠᱷᱚᱸᱰᱟ, ᱛᱤᱱᱟᱹᱜ ᱫᱷᱟᱣ ᱴᱤᱰᱟᱹᱜᱟ, ᱚᱱᱟ ᱧᱮᱞ ᱟᱠᱟᱫ ᱵᱤᱱ? ᱦᱮᱸ, ᱦᱮᱸ᱾ ᱦᱳᱭ, ᱛᱤᱱᱟᱹᱜ ᱫᱷᱟᱣ ᱠᱷᱚᱸᱰᱟ, ᱛᱤᱱᱟᱹᱜ ᱫᱷᱟᱣ ᱴᱤᱰᱟᱹᱜᱟ, ᱞᱟᱹᱭ ᱵᱤᱱ ᱥᱮ ᱛᱚᱵᱮ᱾ ᱟᱹᱵᱤᱱᱟᱜ ᱵᱟᱰᱟᱭ ᱛᱮ ᱱᱟᱜ᱾ ᱟᱹᱞᱤᱧᱟᱜ ᱫᱚ ᱪᱮᱫ ᱞᱤᱧ ᱞᱟᱹᱭᱟ ᱜᱚᱢᱠᱮ, ᱟᱵᱮᱱ ᱴᱷᱮᱱ ᱠᱩᱠᱞᱤ ᱛᱟᱦᱮᱱ ᱠᱟᱱᱟ, ᱟᱹᱞᱤᱧ ᱫᱚ ᱵᱟᱝᱟ, ᱦᱳᱭ, ᱟᱹᱵᱤᱱ ᱧᱮᱞ ᱟᱠᱟᱫ ᱠᱷᱟᱱ ᱚᱱᱟ, ᱦᱳᱭ, ᱯᱟᱪᱷᱮ ᱟᱯᱮ ᱠᱚᱨᱮ ᱚᱠᱟ ᱞᱮᱠᱟ, ᱚᱱᱟ ᱠᱟᱛᱷᱟ ᱞᱤᱧ ᱢᱮᱱᱮᱫᱼᱟ, ᱚᱠᱟ ᱞᱮᱠᱟ ᱵᱤᱱ ᱧᱮᱞ ᱟᱠᱟᱫ ᱠᱚᱣᱟ? ᱯᱩᱱᱭᱟ ᱠᱚ ᱠᱷᱚᱸᱰᱟ᱾ ᱦᱮᱸ? ᱯᱩᱱᱭᱟ ᱠᱚ ᱠᱷᱚᱸᱰᱟ᱾ ᱦᱳᱭ, ᱯᱩᱱᱭᱟ, ᱟᱪᱪᱷᱟ, ᱦᱳᱭ, ᱴᱷᱤᱠ, ᱚᱱᱮ ᱫᱚ, ᱚᱱᱟ ᱛᱮᱜᱮ ᱚᱱᱟ ᱠᱚ ᱴᱚᱯᱤᱠ ᱞᱟᱝ ᱜᱟᱞᱢᱟᱨᱟᱣᱟ ᱱᱟᱜ᱾ ᱯᱩᱱᱭᱟᱹ ᱠᱚ ᱠᱷᱚᱸᱰ ᱫᱚ ᱢᱤᱫᱴᱟᱝ ᱠᱷᱚᱸᱰ ᱨᱮ ᱱᱟᱭᱠᱮ ᱧᱮᱞᱮ ᱵᱤᱱ, ᱩᱱᱤ ᱫᱚ ᱯᱮ ᱫᱷᱟᱣ ᱛᱮ ᱮᱨ ᱟᱹᱪᱩᱨᱟᱭ ᱦᱚᱞᱚᱝ᱾ ᱚᱱᱠᱟ ᱧᱮᱞ ᱟᱠᱟᱫᱮᱭᱟ ᱵᱤᱱ? ᱵᱟᱝ᱾ ᱵᱟᱹᱵᱤᱱ ᱧᱮᱞ ᱟᱠᱟᱫᱮᱭᱟ? ᱡᱟᱦᱟᱸ ᱚᱱᱟ ᱜᱩᱞᱟᱹᱭ ᱛᱮ ᱵᱟᱠᱚ ᱠᱷᱚᱸᱰᱟ? ᱜᱳᱞ ᱜᱳᱞ᱾ ᱦᱳᱭ, ᱜᱳᱞ ᱜᱳᱞ᱾ ᱦᱮᱸ᱾ ᱚᱱᱟ ᱫᱚ ᱯᱮ ᱫᱷᱟᱣ ᱮ ᱜᱩᱞᱟᱹᱭ ᱟᱹᱪᱩᱨᱟ, ᱚᱸᱰᱮ ᱜᱮ ᱢᱤᱫ ᱴᱷᱮᱱ ᱜᱮ᱾ ᱦᱮᱸ, ᱦᱮᱸ᱾ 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 ᱟᱨ ᱥᱤᱸᱫᱩᱨ ᱦᱚᱸᱭ ᱴᱤᱰᱟᱹᱜᱟ ᱯᱮ ᱴᱷᱮᱱ᱾ ᱦᱮᱸ᱾ ᱵᱩᱡᱷᱟᱹᱣ? ᱦᱮᱸ᱾ ᱟᱫᱚ ᱡᱟᱦᱟᱸᱭ ᱜᱚᱢᱠᱮ ᱢᱮᱱᱮᱫᱼᱟᱭ ᱥᱚᱨᱚᱜᱽᱯᱩᱨᱤ ᱠᱷᱚᱱ ᱛᱚᱲᱮ ᱥᱩᱛᱟᱹᱢ ᱛᱮᱠᱚ ᱟᱬᱜᱚ ᱞᱮᱱᱟ, ᱩᱱᱠᱩ ᱜᱚᱢᱠᱮ ᱠᱚᱜᱮ ᱠᱚ ᱢᱮᱱᱟ, ᱚᱱᱟ ᱨᱮᱭᱟᱜ ᱢᱟᱱᱮ ᱫᱚ ᱦᱩᱭᱱᱟ, ᱟᱵᱚ ᱫᱚ ᱥᱚᱨᱚᱜᱽᱯᱩᱨᱤ, ᱯᱟᱛᱟᱞᱯᱩᱨᱤ ᱟᱨ ᱢᱚᱧᱪᱚᱯᱩᱨᱤ᱾ ᱦᱮᱸ᱾ ᱵᱩᱡᱷᱟᱹᱣ? ᱮᱱᱠᱷᱟᱱ ᱵᱚᱸᱜᱟ ᱵᱩᱨᱩ ᱫᱚ ᱥᱚᱨᱚᱜᱽ ᱨᱮ ᱢᱮᱱᱟᱭᱟ ᱪᱮ ᱯᱟᱛᱟᱞ ᱨᱮ ᱢᱮᱱᱟᱭᱟ ᱪᱮ ᱢᱚᱧᱪᱚ ᱨᱮ ᱢᱮᱱᱟᱭᱟ, ᱚᱱᱟ ᱯᱮᱭᱟ ᱠᱷᱚᱱ ᱫᱚ ᱚᱱᱟ ᱯᱮᱭᱟ ᱯᱩᱨᱤ ᱚᱱᱟ ᱫᱚᱠᱚ ᱵᱮᱱᱟᱣ ᱠᱮᱜᱼᱟ᱾ ᱦᱮᱸ᱾ ᱵᱩᱡᱷᱟᱹᱣ? ᱯᱮᱭᱟ ᱯᱩᱨᱤ ᱚᱱᱟ ᱯᱨᱚᱛᱤᱠ ᱠᱚᱠᱚ ᱵᱮᱱᱟᱣ ᱠᱮᱫ ᱛᱮ ᱩᱱᱠᱩ ᱯᱮ ᱯᱩᱨᱤ ᱨᱮᱱ ᱵᱚᱸᱜᱟ ᱱᱟᱦᱟᱜ ᱚᱠᱟ ᱠᱚᱨᱮ ᱢᱮᱱᱟᱜ ᱠᱚᱣᱟ, ᱢᱟᱱᱮ ᱞᱟᱛᱟᱨ ᱨᱮ ᱪᱮ ᱪᱮᱛᱟᱱ ᱨᱮ ᱪᱮ ᱱᱚᱣᱟ ᱛᱟᱞᱟ ᱨᱮ, ᱚᱱᱟ ᱦᱤᱥᱟᱹᱵ ᱛᱮ ᱚᱱᱟ ᱯᱮᱭᱟ ᱫᱚᱠᱚ ᱠᱷᱚᱸᱰᱟ᱾ ᱵᱩᱡᱷᱟᱹᱣ? ᱟᱨ ᱯᱮ ᱫᱷᱟᱣ ᱵᱚ ᱴᱤᱰᱟᱹᱜᱮᱫ ᱫᱚ, ᱚᱱᱟ ᱦᱚᱸ ᱚᱱᱠᱟ ᱜᱮ ᱥᱚᱨᱚᱜᱽ ᱧᱩᱛᱩᱢ, ᱯᱟᱛᱟᱞ ᱧᱩᱛᱩᱢ ᱟᱨ ᱢᱚᱧᱪᱚ ᱧᱩᱛᱩᱢ ᱛᱮ ᱯᱮ ᱫᱷᱟᱣ ᱠᱚ ᱴᱤᱰᱟᱹᱜᱟ᱾ ᱢᱟᱱᱮ ᱯᱮ ᱯᱩᱨᱤᱱ ᱵᱚᱸᱜᱟ᱾ ᱮᱱᱠᱷᱟᱱ ᱡᱩᱫᱤ ᱩᱱᱤ ᱜᱚᱢᱠᱮ ᱢᱮᱱᱟ ᱥᱚᱨᱚᱜᱽ ᱠᱷᱚᱱ ᱴᱷᱤᱠ ᱜᱮᱭᱟ, ᱤᱧ ᱦᱚᱧ ᱟᱸᱡᱚᱢ ᱟᱠᱟᱫ ᱟᱹᱧ, ᱵᱟᱝ ᱠᱟᱛᱷᱟ ᱵᱟᱝᱟ᱾ ᱮᱱᱠᱷᱟᱱ ᱱᱚᱜᱼᱚ ᱱᱚᱣᱟ ᱡᱮ ᱚᱸᱰᱮ ᱵᱚᱸᱜᱟ ᱡᱚᱦᱚᱜ ᱚᱱᱠᱟᱭᱮᱫᱼᱟ ᱵᱚ, ᱮᱱᱠᱷᱟᱱ ᱫᱚ ᱛᱚᱵᱮ ᱚᱱᱟ ᱫᱚ ᱚᱠᱟ ᱦᱤᱥᱟᱹᱵ ᱞᱮᱠᱟ ᱠᱚ ᱵᱚᱸᱜᱟᱭᱮᱫ ᱛᱟᱵᱚᱱᱟ ᱥᱮ ᱱᱟᱦᱟᱜ ᱩᱭᱦᱟᱹᱨ ᱵᱤᱱ᱾ ᱟᱪᱪᱷᱟ, ᱟᱨ ᱚᱱᱟ ᱦᱚᱸ ᱚᱱᱟ ᱢᱤᱫᱴᱟᱝ, ᱟᱨ ᱚᱱᱟ ᱯᱨᱟᱭᱚᱪᱤᱛᱛᱚ ᱟᱬᱜᱚ ᱠᱟᱛᱷᱟ ᱫᱚ ᱟᱵᱚᱣᱟᱜ ᱟᱫᱚᱢ ᱜᱚᱢᱠᱮ ᱠᱚᱣᱟᱜ ᱢᱮᱱ ᱫᱚ ᱱᱟᱦᱟᱜ ᱥᱚᱨᱚᱜᱽ ᱠᱷᱚᱱ ᱠᱚ ᱟᱬᱜᱚᱭᱮᱱ ᱛᱮ ᱱᱤᱛᱚᱝ ᱫᱚ ᱚᱸᱰᱮ ᱫᱚ ᱩᱱᱠᱩ ᱯᱨᱟᱠᱨᱤᱛᱤᱠ ᱨᱩᱯ ᱛᱮ ᱤᱭᱟᱹ ᱠᱟᱫ ᱠᱚᱣᱟᱭ, ᱛᱷᱟᱯᱚᱱ ᱠᱟᱫ ᱠᱚᱣᱟᱭ᱾ ᱱᱚᱝᱠᱟ ᱱᱟᱦᱟᱜ᱾ ᱱᱤᱛ ᱫᱚ ᱩᱱᱠᱩ ᱯᱨᱟᱠᱨᱤᱛᱤᱠ ᱨᱮ ᱢᱮᱱᱟᱜ ᱟᱠᱟᱫ ᱠᱚᱣᱟ ᱱᱚᱰᱮ ᱫᱚ᱾ ᱟᱸᱡᱚᱢᱚᱜ ᱠᱟᱱᱟ ᱜᱚᱢᱠᱮ? ᱦᱮᱸ, ᱟᱸᱡᱚᱢᱮᱫᱼᱟ ᱞᱤᱧ᱾ ᱦᱮᱸ, ᱢᱮᱱᱫᱟᱞᱤᱧ ᱡᱮ ᱟᱵᱚ ᱫᱚ ᱢᱟᱱᱮ ᱚᱠᱚᱭ ᱠᱚ ᱚᱞ ᱟᱠᱟᱫᱟ, ᱥᱮ ᱢᱮᱱ ᱠᱟᱛᱮ ᱠᱚ ᱫᱚᱦᱚ ᱟᱠᱟᱫᱟ, ᱦᱮᱸ ᱥᱮ? ᱛᱚ ᱱᱚᱝᱠᱟ ᱠᱟᱛᱮ ᱵᱚᱱ ᱚᱱᱟ ᱠᱚᱵᱚᱱ ᱢᱟᱱᱟᱣ ᱟᱹᱜᱩᱭᱮᱫᱟ, ᱥᱮ ᱱᱤᱡᱮᱨᱟᱜ ᱵᱤᱪᱟᱹᱨ ᱠᱟᱛᱮ ᱵᱚ ᱡᱟᱦᱟᱸ ᱵᱚᱱ ᱵᱩᱡᱽ ᱫᱟᱲᱮᱭᱟᱜ ᱠᱟᱱᱟ ᱡᱮ ᱱᱚᱣᱟ ᱜᱮ ᱦᱩᱭᱩᱜ ᱞᱟᱹᱠᱛᱤ ᱛᱟᱦᱮᱸ ᱠᱟᱱᱟ᱾ ᱦᱚᱸ, ᱢᱟᱱᱟᱣ ᱟᱹᱜᱩᱭᱮᱫ ᱟᱵᱚ, ᱢᱟᱱᱟᱣ ᱟᱹᱜᱩᱭᱮᱫ ᱜᱮᱭᱟ ᱵᱚ᱾ ᱦᱮᱸ, ᱢᱟᱱᱮ ᱚᱱᱮ ᱚᱱᱠᱟ ᱵᱚᱱ ᱩᱭᱦᱟᱹᱨ ᱠᱟᱛᱮ ᱵᱚᱱ ᱰᱤᱥᱟᱭᱤᱰ ᱮᱫᱟ ᱡᱮ ᱱᱚᱣᱟᱴᱟᱜ ᱜᱮ ᱡᱟᱹᱱᱤᱡ ᱪᱚᱝ ᱥᱟᱹᱨᱤᱭᱟᱜ ᱠᱟᱱᱟ, ᱦᱮᱸ ᱥᱮ? ᱛᱚ ᱱᱚᱣᱟ ᱠᱷᱮᱛᱨᱮ ᱟᱵᱚ ᱫᱚᱠᱚ ᱢᱮᱱᱟ ᱯᱟᱹᱦᱤᱞ ᱫᱚ, ᱦᱮᱸ ᱥᱮ, ᱞᱟᱹᱭᱟᱠᱚ ᱟᱵᱚ ᱫᱚ ᱵᱚᱸᱜᱟ ᱵᱩᱨᱩ ᱥᱟᱞᱟᱜ ᱧᱮᱯᱮᱞ ᱨᱚᱯᱚᱲ ᱦᱚᱲ ᱠᱟᱱᱟ ᱵᱚᱱ, ᱦᱮᱸ ᱥᱮ? ᱛᱚ ᱚᱱᱠᱟ ᱞᱮᱠᱟᱛᱮ ᱢᱟᱱᱮ ᱟᱸᱡᱚᱢ ᱟᱠᱟᱫ᱾ ᱦᱮᱸ, ᱦᱮᱸ, ᱢᱟᱱᱮ ᱞᱟᱹᱭᱟᱠᱚ ᱡᱮ ᱟᱵᱚ ᱫᱚ ᱵᱚᱸᱜᱟ ᱵᱩᱨᱩ ᱥᱟᱱᱟᱢ ᱠᱤᱪᱷᱩ ᱠᱚ ᱞᱟᱹᱭ ᱥᱮᱬᱟ ᱟᱠᱟᱫ ᱵᱚᱱᱟ, ᱡᱟᱦᱟᱸ ᱛᱤᱱᱟᱹᱜ ᱫᱷᱚᱨᱚᱢ ᱠᱚᱨᱚᱢ ᱱᱤᱭᱚᱢ ᱱᱮᱢᱟᱪᱟᱨ ᱢᱮᱱᱟᱜ ᱛᱟᱵᱚᱱᱟ, ᱦᱮᱸ ᱥᱮ? ᱢᱟᱱᱮ ᱯᱨᱚᱛᱮᱠ ᱜᱮ ᱢᱟᱱᱮ ᱟᱵᱚᱣᱟᱜ ᱴᱟᱭᱴᱮᱞ ᱠᱚ ᱡᱮᱢᱚᱱ ᱢᱮᱱᱟᱜᱼᱟ, ᱚᱱᱟ ᱠᱚᱦᱚᱸ ᱠᱚ ᱵᱚᱸᱜᱟ ᱵᱩᱨᱩ ᱠᱚ ᱮᱢ ᱟᱠᱟᱫ ᱵᱚᱱᱟ᱾ ᱛᱚ ᱚᱱᱠᱟ ᱞᱮᱠᱟᱛᱮ ᱱᱤᱛᱚᱜ ᱚᱱᱟ ᱠᱚ ᱡᱟᱦᱟᱸ ᱠᱚ ᱢᱮᱱ ᱫᱟᱵᱚᱱ ᱡᱮ ᱡᱟᱦᱟᱸ ᱛᱤᱱᱟᱹᱜ ᱜᱮ ᱵᱚᱸᱜᱟ ᱵᱩᱨᱩ ᱨᱮᱱᱟᱜ ᱠᱟᱹᱢᱤ ᱦᱚᱨᱟ ᱠᱚ, ᱡᱟᱦᱮᱨ ᱨᱮᱱᱟᱜ ᱵᱚᱸᱜᱟ ᱵᱩᱨᱩ, ᱡᱟᱦᱟᱱᱟᱜ ᱜᱮ ᱠᱚᱨᱟᱣ, ᱡᱟᱦᱟᱱᱟᱜ ᱡᱤᱱᱤᱥ ᱜᱮ, ᱦᱮᱸ ᱥᱮ? ᱛᱚ ᱟᱵᱚ ᱛᱮᱜᱮ ᱵᱚᱱ ᱡᱚᱛᱚ ᱠᱤᱪᱷᱩ ᱵᱚᱱ ᱰᱤᱥᱟᱭᱤᱰ ᱠᱟᱜ ᱠᱟᱱᱟ ᱡᱮ ᱱᱚᱣᱟ ᱫᱚ ᱱᱚᱝᱠᱟ, ᱦᱟᱱᱟ ᱫᱚ ᱦᱟᱱᱠᱟ, ᱡᱟᱦᱟᱱᱟᱜ ᱥᱟᱱᱟᱢ ᱠᱤᱪᱷᱩ ᱜᱮ, ᱦᱮᱸ ᱥᱮ? ᱛᱚ ᱱᱚᱣᱟ ᱠᱷᱮᱛᱨᱮ ᱟᱵᱚ ᱫᱚ ᱯᱟᱹᱦᱤᱞ ᱫᱚᱠᱚ ᱢᱮᱱᱟ ᱡᱮ ᱵᱚᱸᱜᱟ ᱵᱩᱨᱩ ᱥᱟᱞᱟᱜ ᱧᱟᱯᱟᱢ, ᱨᱚᱯᱚᱲ ᱛᱟᱦᱮᱸᱫ ᱵᱚᱱ, ᱩᱱᱠᱩ ᱠᱚ ᱞᱟᱹᱭ ᱟᱵᱚᱱ ᱠᱟᱱ ᱛᱟᱦᱮᱸᱫ ᱥᱟᱱᱟᱢ ᱠᱤᱪᱷᱩ᱾ ᱛᱚ ᱱᱤᱛᱚᱜ ᱫᱚ ᱱᱚᱣᱟ ᱠᱷᱮᱛᱨᱮ ᱪᱮᱫᱟᱜ ᱵᱟᱝ ᱦᱩᱭᱩᱜ ᱠᱟᱱᱟ ᱡᱮ ᱵᱚᱸᱜᱟ ᱵᱩᱨᱩ ᱵᱚᱱ ᱠᱩᱞᱤ ᱠᱟᱛᱮ ᱵᱚᱱ ᱠᱚᱨᱟᱣᱟ, ᱦᱮᱸ ᱥᱮ? ᱱᱚᱣᱟ ᱟᱵᱮᱱ ᱪᱮᱫ ᱟᱸᱡᱚᱢ ᱟᱠᱟᱫ ᱞᱤᱧ᱾ ᱢᱟᱱᱮ ᱡᱟᱦᱟᱸ ᱵᱮᱱ ᱟᱸᱡᱚᱢ ᱠᱟᱫᱟ ᱚᱱᱟ ᱜᱮᱵᱮᱱ ᱞᱟᱹᱭᱫᱟ, ᱠᱤᱱᱛᱩ ᱵᱚᱸᱜᱟ ᱵᱩᱨᱩ ᱠᱩᱞᱤ ᱠᱟᱛᱮ, ᱠᱩᱞᱤ ᱫᱚ ᱵᱟᱵᱚᱱ ᱠᱩᱞᱤᱭᱮᱫ ᱠᱚᱣᱟ, ᱪᱮᱫᱟᱜ ᱢᱟᱱᱮ ᱡᱟᱦᱟᱸᱭ ᱡᱩᱫᱤ ᱠᱷᱚᱴᱠᱟ ᱞᱟᱜᱟᱣ ᱟᱵᱚᱱ ᱠᱟᱱᱟ,